ᱜᱟᱛᱮ ᱠᱚ, ᱛᱮᱦᱮᱧ ᱧᱟᱯᱟᱢ ᱦᱚᱪᱚᱭᱮᱫ ᱵᱚᱱᱟ ᱵᱷᱟᱨᱚᱛ ᱫᱤᱥᱚᱢ ᱨᱮᱱᱟᱜ ᱟᱵᱚᱨᱮᱱ ᱥᱟᱱᱛᱟᱲ ᱠᱤᱥᱟᱱ, ᱡᱟᱦᱟᱸᱭ ᱫᱚ ᱪᱟᱥ ᱠᱟᱛᱮ ᱠᱨᱳᱲᱯᱚᱛᱤ ᱵᱮᱱᱟᱣ ᱠᱟᱱᱟ᱾ ᱛᱚ ᱜᱟᱛᱮ ᱠᱚ, ᱫᱮᱞᱟ ᱵᱚᱱ ᱵᱟᱲᱟᱭᱟ ᱩᱱᱤ ᱪᱮᱫ ᱞᱮᱠᱟᱛᱮ ᱪᱟᱥ ᱠᱟᱛᱮ ᱠᱨᱳᱲᱯᱚᱛᱤ ᱵᱮᱱᱟᱣ ᱠᱟᱱᱟ᱾ ᱛᱚ ᱫᱮᱞᱟ᱾ ᱯᱮᱦᱞᱟ ᱱᱚᱢᱵᱚᱨ ᱠᱤᱥᱟᱱ ᱟᱣᱟᱨᱰ ᱵᱚᱱ ᱧᱟᱢ ᱠᱟᱫ ᱱᱤᱛ ᱫᱷᱟᱹᱵᱤᱡ ᱛᱮ᱾ ᱢᱟᱥᱮ ᱛᱷᱚᱲᱟ ᱧᱮᱧᱮᱞᱤᱭᱟᱹ ᱠᱚ ᱞᱟᱹᱭ᱾ ᱡᱷᱟᱲᱠᱷᱚᱸᱰ ᱯᱨᱚᱫᱮᱥ ᱨᱮᱱ ᱯᱨᱚᱥᱤᱠᱠᱷᱚᱱ ᱯᱨᱚᱢᱩᱠᱷ ᱡᱳᱭᱵᱤᱠ ᱡᱤᱵᱚᱱ ᱥᱟᱹᱭᱞᱤ ᱵᱤᱜᱽᱜᱟᱱ ᱢᱤᱥᱚᱱ ᱨᱮᱱ ᱯᱨᱚᱵᱷᱟᱨᱤ ᱠᱚ ᱪᱩᱱᱟᱣ ᱠᱮᱫ ᱞᱤᱧᱟ ᱟᱹᱞᱤᱧ ᱜᱮ ᱯᱩᱨᱟᱹ᱾ ᱟᱹᱞᱤᱧ ᱫᱚ ᱮᱜᱽᱨᱤᱠᱟᱞᱪᱟᱨ ᱞᱟᱭᱤᱱ ᱨᱮᱫᱚ ᱵᱟᱹᱞᱤᱧ ᱚᱞᱚᱜ ᱯᱟᱲᱦᱟᱣ ᱠᱟᱱᱟ᱾ ᱟᱹᱞᱤᱧ ᱫᱚ ᱚᱱᱞᱤ ᱯᱷᱚᱨ ᱠᱷᱟᱹᱞᱤ ᱟᱹᱞᱤᱧ ᱢᱮᱴᱨᱤᱠ ᱯᱟᱥ ᱠᱟᱫᱟᱞᱤᱧ, ᱡᱟᱫᱟ ᱫᱚ ᱵᱟᱹᱞᱤᱧ᱾ ᱡᱚᱦᱟᱨ ᱜᱮ ᱜᱩᱨᱩᱡᱤ᱾ ᱡᱚᱦᱟᱨ᱾ ᱢᱟᱥᱮ ᱟᱵᱮᱱᱟᱜ ᱩᱯᱨᱩᱢ ᱠᱚ ᱞᱟᱹᱭ ᱵᱮᱱ, ᱟᱨ ᱛᱷᱚᱲᱟ ᱟᱞᱮᱨᱮᱱ ᱧᱮᱧᱮᱞᱤᱭᱟᱹ ᱠᱚ ᱦᱮᱱᱟᱜ ᱠᱚᱣᱟ, ᱩᱱᱠᱩ ᱠᱚ ᱛᱷᱚᱲᱟ ᱪᱮᱫ ᱠᱚᱵᱮᱱ ᱪᱤᱠᱟ ᱵᱟᱲᱟᱭᱮᱫᱟ ᱱᱚᱣᱟ ᱪᱟᱥᱵᱟᱥ ᱨᱮ, ᱟᱨ ᱛᱤᱱᱟᱹᱜ ᱫᱷᱟᱹᱵᱤᱡ ᱛᱮ ᱪᱮᱫ ᱠᱚᱵᱮᱱ ᱪᱤᱠᱟ ᱦᱟᱹᱥᱤᱞ ᱠᱟᱫᱟ? ᱟᱹᱞᱤᱧ ᱞᱤᱧ ᱟᱸᱡᱚᱢ ᱟᱠᱟᱫ ᱪᱮ ᱠᱤ ᱟᱵᱮᱱ ᱫᱚ ᱱᱚᱣᱟ ᱱᱤᱛᱚᱜ ᱱᱮᱪᱟᱨᱟᱞ ᱯᱷᱟᱨᱢᱤᱝ ᱨᱮᱵᱮᱱ ᱠᱟᱹᱢᱤᱭᱮᱫᱟ 15 ᱥᱟᱞ ᱠᱷᱚᱱ, ᱟᱨ ᱡᱷᱟᱲᱠᱷᱚᱸᱰ ᱞᱮᱵᱮᱞ ᱨᱮᱱ ᱯᱮᱦᱞᱟ ᱱᱚᱢᱵᱚᱨ ᱠᱤᱥᱟᱱ ᱟᱣᱟᱨᱰ ᱵᱮᱱ ᱧᱟᱢ ᱟᱠᱟᱫ ᱱᱤᱛ ᱫᱷᱟᱹᱵᱤᱡ ᱛᱮ᱾ ᱢᱟᱥᱮ ᱛᱷᱚᱲᱟ ᱧᱮᱧᱮᱞᱤᱭᱟᱹ ᱠᱚ ᱞᱟᱹᱭ ᱟᱠᱚ ᱵᱮᱱ ᱟᱵᱮᱱᱟᱜ ᱩᱯᱨᱩᱢ ᱥᱟᱶᱛᱮ᱾ ᱟᱹᱞᱤᱧᱟᱜ ᱧᱩᱛᱩᱢ ᱫᱚ ᱥᱚᱝᱠᱚᱨ ᱥᱚᱨᱮᱱ ᱟᱨ ᱜᱨᱟᱢ ᱴᱟᱲᱵᱟᱞᱰᱤ, ᱴᱚᱞᱟ ᱠᱩᱵᱨᱤᱫᱚᱦᱟ, ᱵᱳᱠᱟᱨᱳ ᱡᱮᱞᱟ᱾ ᱱᱚᱣᱟ ᱫᱚ ᱡᱮᱨᱰᱤ ᱯᱨᱚᱠᱷᱚᱸᱰ ᱠᱷᱚᱱ ᱦᱤᱡᱩᱜ ᱠᱟᱱᱟ᱾ ᱟᱹᱞᱤᱧ ᱫᱚ ᱚᱨᱜᱟᱱᱤᱠ, ᱭᱟᱱᱤ ᱠᱤ ᱡᱟᱦᱟᱸ ᱡᱳᱭᱵᱤᱠ ᱠᱨᱤᱥᱤ ᱠᱚ ᱢᱮᱛᱟᱜ ᱠᱟᱱᱟ, ᱟᱹᱞᱤᱧ ᱫᱚ ᱡᱳᱭᱵᱤᱠ ᱯᱚᱫᱽᱫᱷᱚᱛᱤ ᱛᱮᱞᱤᱧ ᱠᱷᱮᱛᱤᱭᱟ᱾ ᱛᱮᱦᱮᱧᱟᱜ ᱡᱮ ᱡᱳᱭᱵᱤᱠ ᱡᱟᱦᱟᱸ ᱪᱟᱞᱟᱜ ᱠᱟᱱᱟ ᱡᱤᱵᱟᱱᱩ ᱫᱣᱟᱨᱟ, ᱟᱹᱞᱤᱧ ᱫᱚ ᱡᱤᱵᱟᱱᱩ ᱫᱣᱟᱨᱟ ᱞᱤᱧ ᱠᱷᱮᱛᱤᱭᱟ᱾ ᱱᱚᱰᱮ ᱠᱳᱭ ᱯᱨᱚᱠᱟᱨ ᱨᱮᱱᱟᱜ DAP, urea, phosphorus, potash, zinc, iron, ᱵᱟᱡᱟᱨ ᱨᱮᱱᱟᱜ ᱪᱟᱦᱮ ᱠᱤᱴᱱᱟᱥᱚᱠ ᱡᱟᱦᱟᱸ ᱜᱮ ᱢᱮᱱᱟᱜ ᱟᱠᱟᱫ, ᱚᱱᱟ ᱠᱚᱫᱚ ᱵᱟᱹᱞᱤᱧ ᱪᱟᱞᱟᱣᱟ᱾ ᱟᱨ ᱛᱮᱦᱮᱧ ᱡᱟᱦᱟᱸ ᱱᱚᱣᱟ ᱵᱮᱞᱟᱛᱤ ᱞᱤᱧ ᱪᱟᱥ ᱟᱠᱟᱫᱼᱟ, ᱱᱚᱣᱟ ᱵᱮᱞᱟᱛᱤ ᱫᱚᱞᱤᱧ ᱪᱟᱥ ᱟᱠᱟᱫᱟ ᱡᱩᱞᱟᱭ 10 ᱛᱟᱹᱨᱤᱠᱷ ᱠᱷᱚᱱ ᱞᱤᱧ ᱨᱚᱦᱚᱭ ᱞᱤᱧ ᱮᱦᱚᱵ ᱞᱮᱫᱟ, ᱡᱟᱦᱟᱸ ᱯᱞᱟᱱᱴᱮᱥᱚᱱ ᱠᱚ ᱢᱮᱛᱟᱜᱼᱟ᱾ ᱛᱚ 10 ᱡᱩᱞᱟᱭ ᱠᱷᱚᱱ ᱢᱚᱴᱟᱢᱩᱴᱤ 15-16 ᱡᱩᱞᱟᱭ ᱛᱟᱠ ᱞᱤᱧ ᱯᱞᱟᱱᱴᱮᱥᱚᱱ ᱡᱟᱦᱟᱸ ᱠᱚ ᱨᱚᱦᱚᱭ ᱠᱚ ᱢᱮᱛᱟᱜᱼᱟ, ᱨᱚᱦᱚᱭ ᱞᱮᱫᱼᱟ ᱞᱤᱧ᱾ ᱟᱨ ᱱᱚᱜᱼᱚᱭ ᱞᱟᱝ ᱛᱮᱦᱮᱧ ᱫᱚ ᱡᱚ ᱦᱩᱭ ᱠᱟᱱᱟ ᱱᱚᱣᱟ ᱵᱮᱞᱟᱛᱤ᱾ ᱪᱮᱫᱟᱜ ᱥᱮ ᱚᱯᱷ ᱥᱤᱡᱚᱱ ᱨᱮ ᱵᱮᱞᱟᱛᱤ ᱨᱮᱱᱟᱜ ᱠᱷᱮᱛᱤ ᱨᱮᱫᱚ ᱟᱹᱰᱤ ᱜᱮ ᱢᱮᱦᱱᱚᱛ, ᱟᱹᱰᱤ ᱜᱮ ᱠᱷᱚᱨᱪᱟ ᱢᱮᱱᱟᱜᱼᱟ᱾ ᱚᱱᱟᱛᱮ ᱟᱨ ᱱᱚᱣᱟ ᱵᱮᱞᱟᱛᱤ ᱫᱚ, ᱵᱮᱞᱟᱛᱤ ᱢᱟᱵᱚᱱ ᱪᱟᱥᱮᱫ ᱜᱮ, ᱟᱭᱢᱟ ᱜᱟᱱ ᱵᱚᱱ ᱪᱟᱥᱮᱫᱼᱟ, ᱮᱱᱠᱷᱟᱱ ᱫᱚ ᱱᱚᱝᱠᱟᱱ ᱵᱮᱞᱟᱛᱤ ᱫᱚ ᱵᱟᱵᱚᱱ ᱪᱟᱥᱮᱫᱼᱟ᱾ ᱟᱪᱪᱷᱟ᱾ ᱛᱚ ᱵᱮᱞᱟᱛᱤ ᱦᱚᱸᱞᱤᱧ ᱪᱟᱥᱟ, ᱵᱮᱸᱜᱟᱲ ᱦᱚᱸᱞᱤᱧ ᱪᱟᱥᱟ, ᱢᱟᱹᱨᱪᱟ ᱦᱚᱸᱞᱤᱧ ᱪᱟᱥᱟ, ᱦᱩᱲᱩ ᱦᱚᱸᱞᱤᱧ ᱪᱟᱥᱟ, ᱡᱚᱱᱰᱨᱟ ᱵᱟᱡᱽᱲᱟ ᱠᱚᱫᱮ ᱦᱚᱸᱞᱤᱧ ᱪᱟᱥ ᱜᱮᱭᱟ᱾ ᱡᱮᱭᱥᱮ ᱜᱩᱨᱩᱡᱤ, ᱧᱮᱞ ᱫᱟᱲᱮᱭᱟᱜ ᱠᱟᱱᱟᱞᱮ ᱪᱤᱠᱟᱹ ᱞᱟᱜᱽᱵᱷᱟᱜᱽ ᱱᱤᱛᱚᱜ 1.5 ᱮᱠᱚᱲ ᱨᱮ ᱴᱟᱢᱟᱴᱟᱨᱮᱢ ᱞᱟᱜᱟᱣ ᱠᱟᱫᱟ᱾ ᱛᱚ ᱱᱚᱣᱟ ᱫᱚ ᱵᱚᱞᱮ ᱟᱢ ᱛᱮᱜᱮᱢ ᱱᱟᱨᱥᱟᱨᱤ ᱠᱮᱫᱟ ᱥᱮ ᱚᱠᱟ ᱠᱷᱚᱱᱮᱢ ᱢᱟᱸᱜᱟᱣ ᱠᱟᱫᱟ, ᱥᱮ ᱟᱨ ᱱᱚᱣᱟ ᱫᱚ ᱪᱮᱫ ᱴᱟᱢᱟᱴᱟᱨ ᱠᱟᱱᱟ ᱵᱚᱞᱮ? ᱵᱟᱝᱟ, ᱱᱚᱣᱟ ᱱᱟᱨᱥᱟᱨᱤ ᱫᱚ ᱨᱟᱭᱯᱩᱨ ᱠᱷᱚᱱ ᱟᱹᱜᱩ ᱦᱩᱭ ᱠᱟᱱᱟ᱾ ᱟᱪᱪᱷᱟ᱾ ᱪᱷᱟᱛᱤᱥᱜᱚᱲ᱾ ᱟᱨ ᱱᱚᱣᱟ ᱫᱚ ᱵᱷᱮᱨᱟᱭᱴᱤ ᱠᱟᱱᱟ, ᱱᱚᱣᱟ ᱫᱚ ᱥᱟᱱᱡᱮᱱᱴᱟ ᱨᱮᱱᱟᱜ ᱥᱟᱦᱚ᱾ ᱟᱪᱪᱷᱟ᱾ ᱵᱷᱮᱨᱟᱭᱴᱤ ᱠᱟᱱᱟ᱾ ᱟᱨ ᱱᱚᱣᱟ ᱵᱷᱮᱨᱟᱭᱴᱤ ᱫᱚ, ᱱᱚᱣᱟ ᱫᱚ ᱜᱨᱟᱯᱴᱮᱰ ᱯᱞᱟᱱᱴ ᱠᱟᱱᱟ ᱱᱚᱣᱟ ᱫᱚ᱾ ᱟᱪᱪᱷᱟ᱾ ᱱᱚᱣᱟ ᱫᱚ ᱱᱚᱨᱢᱟᱞ ᱯᱞᱟᱱᱴ ᱫᱚ ᱵᱟᱝ ᱠᱟᱱᱟ᱾ ᱟᱨ ᱱᱩᱭ ᱜᱨᱟᱯᱴᱮᱰ ᱯᱞᱟᱱᱴ ᱠᱟᱱᱟᱭ᱾ ᱟᱨ ᱱᱚᱣᱟ ᱜᱨᱟᱯᱴᱮᱰ ᱯᱞᱟᱱᱴ ᱡᱟᱦᱟᱸᱭ ᱠᱚ ᱜᱨᱟᱯᱴᱮᱰ ᱮᱫᱟ, ᱩᱱᱠᱩᱣᱟᱜ ᱢᱮᱱ ᱠᱟᱛᱷᱟ ᱠᱟᱱ ᱛᱟᱠᱚᱣᱟ 40 ᱠᱷᱚᱱ 45 ᱠᱮᱡᱤ ᱯᱟᱨ ᱯᱞᱟᱱᱴ ᱨᱮ ᱡᱚᱜᱼᱟᱭ, ᱢᱟᱱᱮ ᱥᱟᱱᱟᱢ ᱫᱟᱨᱮ ᱨᱮ ᱢᱤᱫᱴᱮᱡ 40 ᱫᱟᱨᱮ ᱠᱷᱚᱱ 45᱾ ᱦᱮᱸ, 40 ᱠᱷᱚᱱ 45 ᱠᱮᱡᱤ᱾ ᱟᱪᱪᱷᱟ᱾ ᱟᱫᱚ ᱟᱹᱞᱤᱧ ᱦᱟᱸᱜ ᱞᱤᱧ ᱱᱮᱪᱟᱨᱟᱞ ᱛᱟᱹᱨᱤᱠᱟ ᱛᱮ ᱛᱤᱱᱟᱹᱜ ᱞᱤᱧ ᱡᱚ ᱦᱚᱪᱚᱭᱮᱫᱟ᱾ ᱟᱨ ᱩᱱᱠᱩ ᱫᱚ ᱨᱟᱥᱟᱭᱚᱱ ᱛᱟᱹᱨᱤᱠᱟ ᱛᱮᱠᱚ ᱡᱚ ᱦᱚᱪᱚᱭᱮᱫᱟ᱾ ᱟᱪᱪᱷᱟ, ᱟᱪᱪᱷᱟ᱾ ᱛᱚ ᱮᱱᱠᱷᱟᱱ ᱱᱤᱛᱚᱝ ᱜᱮ ᱟᱹᱞᱤᱧᱟᱜ ᱫᱚ ᱠᱤᱞᱳ 2 ᱠᱤᱞᱳ ᱫᱚ ᱦᱟᱸᱜ ᱡᱚ ᱦᱩᱭ ᱠᱟᱱᱟ ᱦᱟᱸᱜ᱾ ᱛᱚ ᱟᱫᱚ ᱢᱟᱱᱮ 7-8 ᱯᱷᱤᱴ ᱫᱟᱨᱮ ᱪᱟᱹᱦᱤ, ᱛᱚ ᱱᱤᱛᱚᱝ 3-4 ᱯᱷᱤᱴ ᱨᱮᱱᱟᱜ ᱫᱟᱨᱮ ᱛᱚ ᱦᱩᱭ ᱠᱟᱱᱟ᱾ ᱟᱨ ᱛᱤᱱᱟᱹᱜ ᱜᱟᱱ ᱡᱚᱜ ᱠᱟᱱᱟ ᱱᱟᱦᱟᱜ᱾ ᱱᱚᱣᱟ ᱛᱮᱠᱚ ᱪᱟᱹᱥᱤᱭᱮᱫᱟ ᱡᱮ ᱨᱟᱥᱟᱭᱚᱱ ᱨᱮᱫᱚ ᱵᱩᱫᱽᱫᱷᱤ ᱫᱟᱲᱮ ᱠᱚᱢ ᱞᱟᱜᱟᱜ ᱠᱟᱱᱟ᱾ ᱟᱪᱪᱷᱟ᱾ ᱵᱟᱡᱟᱨ ᱨᱮ ᱧᱟᱢᱚᱜ ᱠᱟᱱᱟ᱾ ᱟᱨ ᱡᱩᱫᱤ ᱡᱟᱦᱟᱸ ᱡᱳᱭᱵᱤᱠ ᱛᱟᱹᱨᱤᱠᱟ ᱛᱮ ᱠᱷᱮᱛᱤᱭᱟ, ᱡᱟᱦᱟᱸ ᱱᱮᱪᱟᱨᱟᱞ ᱵᱚᱱ ᱢᱮᱛᱟᱜᱼᱟ ᱤᱝᱞᱤᱥ ᱛᱮ, ᱛᱚ ᱡᱳᱭᱵᱤᱠ ᱛᱟᱹᱨᱤᱠᱟ ᱛᱮᱫᱚ ᱪᱮᱫ ᱦᱩᱭᱩᱜ ᱠᱟᱱᱟ, ᱟᱯᱱᱟᱨ ᱛᱮ ᱠᱤᱪᱷᱩ ᱜᱟᱱ ᱢᱮᱦᱱᱚᱛ ᱦᱩᱭᱩᱜ ᱠᱟᱱᱟ᱾ ᱱᱚᱣᱟ ᱡᱟᱢᱤᱱ ᱛᱮᱭᱟᱨ ᱦᱩᱭᱩᱜ ᱠᱟᱱᱟ, ᱢᱤᱴᱴᱤ ᱛᱮᱭᱟᱨ ᱦᱩᱭᱩᱜ ᱠᱟᱱᱟ, ᱦᱟᱥᱟ ᱛᱮᱭᱟᱨ ᱦᱩᱭᱩᱜ ᱠᱟᱱᱟ, ᱟᱨ ᱪᱮᱫ ᱠᱚ ᱢᱮᱛᱟᱜ ᱠᱟᱱᱟ, ᱠᱤᱴᱱᱟᱥᱚᱠ, ᱱᱚᱣᱟ ᱨᱮ ᱡᱟᱦᱟᱸ ᱠᱷᱟᱫᱽ ᱠᱚ ᱞᱟᱜᱟᱜᱼᱟ, ᱚᱱᱟ ᱠᱚ ᱵᱮᱱᱟᱣ ᱦᱩᱭᱩᱜᱼᱟ᱾ ᱛᱚ ᱚᱱᱟ ᱵᱮᱱᱟᱣ ᱠᱟᱛᱮ, ᱟᱨ ᱫᱚ ᱨᱟᱥᱟᱭᱚᱱ ᱨᱮᱫᱚ ᱱᱚᱣᱟ ᱦᱩᱭᱩᱜ ᱠᱟᱱᱟ ᱡᱮ ᱵᱟᱡᱟᱨ ᱨᱮ ᱧᱟᱢᱚᱜ ᱠᱟᱱᱟ, ᱮᱵᱮᱞᱮᱵᱮᱞ ᱟᱹᱜᱩ ᱠᱟᱛᱮ ᱮᱢ ᱦᱩᱭᱩᱜ ᱠᱟᱱᱟ᱾ ᱟᱨ ᱱᱚᱣᱟ ᱫᱚ ᱡᱩᱫᱤ ᱵᱟᱡᱟᱨ ᱠᱷᱚᱱ ᱦᱚᱸ ᱟᱹᱜᱩᱭᱟ ᱠᱟᱪᱟ ᱢᱟᱞ, ᱮᱱᱠᱷᱟᱱ ᱦᱚᱸ ᱚᱲᱟᱜ ᱨᱮᱫᱚ ᱵᱮᱱᱟᱣ ᱦᱩᱭᱩᱜᱼᱟ᱾ ᱟᱪᱪᱷᱟ ᱜᱩᱨᱩᱡᱤ, ᱡᱮᱭᱥᱮ ᱟᱢ ᱱᱤᱛᱚᱜ ᱢᱮᱱᱫᱟᱢ ᱪᱤᱠᱟᱹ ᱟᱢ ᱱᱮᱪᱟᱨᱟᱞ ᱯᱷᱟᱨᱢᱤᱝ ᱫᱟᱢ᱾ ᱦᱮᱸ᱾ ᱟᱫᱟᱨ ᱠᱤᱥᱟᱱ ᱪᱤᱠᱟᱹᱭ ᱫᱟᱠᱚ ᱪᱤᱠᱟᱹ, ᱩᱱᱠᱩ ᱠᱮᱢᱤᱠᱮᱞ ᱯᱷᱟᱨᱢᱤᱝ ᱫᱟᱠᱚ, ᱨᱟᱥᱟᱭᱚᱱ ᱠᱷᱮᱛᱤ ᱫᱟᱠᱚ᱾ ᱞᱮᱠᱤᱱ ᱟᱢᱟᱝ ᱯᱨᱚᱰᱟᱠᱴ ᱟᱨ ᱩᱱᱤᱭᱟᱜ ᱯᱨᱚᱰᱟᱠᱴ, ᱩᱱᱤᱭᱟᱜ ᱩᱛᱯᱟᱫᱚᱱ ᱟᱨ ᱟᱢᱟᱝ ᱩᱛᱯᱟᱫᱚᱱ ᱵᱟᱡᱟᱨ ᱨᱮ ᱪᱟᱞᱟᱜ ᱠᱟᱱᱟ, ᱛᱚ ᱨᱮᱴ ᱛᱚ ᱥᱮᱢ ᱜᱮ ᱛᱟᱦᱮᱱ ᱠᱟᱱᱟ᱾ ᱵᱟᱝ, ᱵᱟᱝᱟ᱾ ᱛᱚ ᱯᱷᱟᱨᱟᱠ ᱚᱠᱟ ᱴᱷᱮᱡ ᱯᱟᱲᱟᱜ ᱠᱟᱱᱟ? ᱱᱤᱛᱚᱝ ᱨᱮᱴ ᱫᱚ ᱥᱮᱢ ᱜᱮ, ᱪᱮᱫᱟᱜ ᱥᱮ ᱱᱤᱛᱚᱝ ᱫᱷᱟᱹᱵᱤᱡ ᱵᱟᱝ ᱠᱚ ᱵᱟᱲᱟᱭ ᱧᱟᱢ ᱟᱠᱟᱫ ᱡᱮ ᱱᱮᱪᱟᱨᱟᱞ ᱟᱨ ᱢᱟᱱᱮ ᱨᱟᱥᱟᱭᱚᱱ ᱪᱮᱫ ᱠᱟᱱᱟ᱾ ᱟᱨ ᱟᱵᱚ ᱴᱷᱮᱱ ᱤᱱᱠᱟᱹ ᱵᱟᱡᱟᱨ ᱵᱮᱵᱚᱥᱛᱷᱟ ᱵᱟᱹᱱᱩᱜ ᱟᱠᱟᱫᱼᱟ᱾ ᱠᱷᱟᱥ ᱠᱟᱨᱛᱮ ᱟᱵᱚ ᱡᱷᱟᱲᱠᱷᱚᱸᱰ ᱭᱟ ᱵᱳᱠᱟᱨᱳ ᱭᱟ ᱵᱷᱟᱨᱚᱛ ᱫᱤᱥᱚᱢ ᱨᱮ ᱠᱟᱛᱷᱟᱭᱟ, ᱛᱚ ᱱᱮᱪᱟᱨᱟᱞ ᱨᱮᱫᱚ ᱩᱱᱠᱩ ᱠᱚ ᱯᱷᱟᱭᱫᱟ ᱡᱟᱦᱟᱸᱭ ᱥᱚᱨᱠᱟᱨ ᱴᱷᱮᱡ ᱠᱷᱚᱡ, ᱜᱚᱵᱷᱢᱮᱱᱴ ᱴᱷᱮᱡ ᱠᱷᱚᱡ ᱥᱟᱨᱴᱤᱯᱷᱟᱭ ᱠᱟᱛᱮ, ᱥᱟᱨᱴᱤᱯᱷᱟᱭ ᱠᱚᱯᱤ ᱠᱚ ᱦᱟᱛᱟᱣ ᱟᱠᱟᱫᱟ, ᱩᱱᱠᱩ ᱜᱮ ᱱᱮᱪᱟᱨᱟᱞ ᱨᱮᱱᱟᱜ ᱫᱟᱢ ᱠᱚ ᱧᱟᱢᱟ᱾ ᱡᱮᱭᱥᱮ ᱱᱚᱣᱟ ᱜᱨᱩᱯ ᱨᱮ ᱢᱮᱱᱟᱭ ᱠᱟᱫᱮ ᱞᱮᱠᱷᱨᱟᱢ ᱡᱟᱫᱚᱵ᱾ ᱟᱪᱪᱷᱟ᱾ ᱨᱟᱡᱚᱥᱛᱷᱟᱱ᱾ ᱩᱱᱤ ᱥᱟᱨᱴᱤᱯᱷᱟᱭ ᱠᱚᱯᱤ ᱦᱟᱛᱟᱣ ᱠᱟᱫᱟᱭ᱾ ᱛᱚ ᱵᱮᱞᱟᱛᱤ ᱩᱱᱤ ᱚᱯᱷ ᱥᱤᱡᱤᱱ ᱨᱮᱦᱚᱸ ᱡᱟᱦᱟᱸ 5 ᱴᱟᱠᱟ ᱵᱚᱱ ᱟᱹᱠᱷᱨᱤᱧᱟ, ᱛᱚ ᱩᱱᱤ 20 ᱴᱟᱠᱟ ᱠᱤᱞᱳᱭ ᱟᱹᱠᱷᱨᱤᱧᱟ᱾ ᱟᱪᱪᱷᱟ, ᱟᱪᱪᱷᱟ᱾ ᱛᱚ ᱟᱹᱞᱤᱧᱟᱜ ᱦᱚᱸ ᱡᱳᱨ ᱡᱚᱵᱚᱨᱡᱚᱥᱛᱤ ᱦᱩᱭᱩᱜ ᱠᱟᱱᱟ ᱦᱟᱸᱜ, ᱮᱱᱠᱷᱟᱡ ᱫᱚ ᱟᱹᱞᱤᱧ ᱦᱚᱸᱞᱤᱧ ᱠᱳᱥᱤᱥᱟ ᱡᱮ ᱜᱚᱵᱷᱢᱮᱱᱴ ᱴᱷᱮᱱ ᱠᱷᱚᱱ ᱥᱟᱨᱴᱤᱯᱷᱟᱭ ᱠᱚᱯᱤ ᱞᱤᱧ ᱦᱟᱛᱟᱣᱟ᱾ ᱭᱟᱱᱤ, ᱢᱟᱱᱮ ᱯᱨᱟᱣᱫᱷᱟᱱ ᱢᱮᱱᱟᱜᱼᱟ ᱦᱮᱸ, ᱜᱚᱵᱷᱢᱮᱱᱴ ᱴᱷᱮᱱ ᱢᱮᱱᱟᱜ ᱠᱟᱫᱟ᱾ ᱥᱟᱨᱴᱤᱯᱷᱤᱠᱮᱥᱚᱱ ᱦᱟᱛᱟᱣ ᱢᱮ᱾ ᱦᱮᱸ, ᱛᱚ ᱚᱱᱟ ᱫᱚ, ᱚᱱᱟ ᱞᱟᱹᱜᱤᱫ ᱛᱮ ᱢᱟᱱᱮ ᱪᱮᱫ ᱠᱚ ᱢᱮᱛᱟᱜ ᱠᱟᱱᱟ, 3 ᱥᱟᱞ ᱨᱮᱱᱟᱜ ᱱᱚᱣᱟ ᱠᱚᱨᱚᱢ ᱯᱩᱨᱟᱹᱣ ᱦᱩᱭᱩᱜᱼᱟ᱾ ᱮᱛᱚᱦᱚᱵ ᱠᱷᱚᱡ᱾ ᱡᱮ ᱦᱤᱞᱳᱜ ᱜᱮ 3 ᱥᱟᱞ ᱯᱩᱨᱟᱹᱜ ᱛᱟᱵᱮᱱᱟ, ᱤᱱᱟᱹ ᱦᱤᱞᱳᱜ ᱜᱮ ᱥᱟᱨᱴᱤᱯᱷᱟᱭ ᱠᱚᱯᱤ ᱵᱮᱱ ᱧᱟᱢᱟ, ᱛᱚ ᱚᱨᱜᱟᱱᱤᱠ ᱨᱮᱱᱟᱜ ᱫᱟᱢ ᱵᱮᱱ ᱧᱟᱢᱟ᱾ ᱟᱨ ᱵᱟᱠᱷᱟᱡ ᱱᱤᱛᱚᱝ ᱫᱚ ᱠᱳᱭ ᱚᱨᱜᱟᱱᱤᱠ ᱟᱨ ᱨᱟᱥᱟᱭᱚᱱ ᱫᱚ ᱵᱟᱭ ᱵᱷᱮᱞᱩᱭᱟ᱾ ᱱᱤᱛᱚᱝ ᱫᱚ ᱡᱮ ᱱᱚᱨᱢᱟᱞ ᱵᱟᱡᱟᱨ ᱨᱮᱴ ᱢᱮᱱᱟᱜᱼᱟ, ᱱᱚᱨᱢᱟᱞ ᱵᱟᱡᱟᱨ ᱨᱮᱴ ᱜᱮ ᱧᱟᱢᱚᱜᱼᱟ᱾ ᱱᱤᱛ ᱫᱚ ᱱᱚᱣᱟ ᱥᱟᱞ ᱵᱤᱞᱟᱛᱤ ᱨᱮᱱᱟᱜ, ᱴᱟᱢᱟᱴᱟᱨ ᱨᱮᱱᱟᱜ ᱵᱚᱞᱮ ᱥᱚᱵᱥᱮ ᱚᱫᱷᱤᱠ ᱦᱟᱭ ᱨᱮᱴ ᱵᱚᱞᱮ ᱟᱵᱚ ᱵᱚᱱ ᱧᱮᱞ ᱫᱟᱲᱮ ᱠᱮᱫᱟ᱾ ᱦᱮᱸ᱾ ᱞᱟᱜᱽᱵᱷᱟᱜᱽ 200 ᱨᱩᱯᱤᱭᱟ ᱠᱮᱡᱤ ᱫᱷᱟᱹᱵᱤᱡ ᱪᱟᱞᱟᱣ ᱮᱱᱟ᱾ ᱦᱮᱸ᱾ ᱵᱟᱲᱟ ᱵᱟᱲᱟ ᱥᱚᱦᱚᱨ ᱨᱮ᱾ ᱦᱮᱸ᱾ ᱟᱵᱚ ᱱᱚᱣᱟ ᱵᱳᱠᱟᱨᱳ ᱠᱚᱨᱮ ᱦᱚᱸ 140, 60 ᱫᱷᱟᱹᱵᱤᱡ ᱪᱟᱞᱟᱣ ᱮᱱᱟ᱾ ᱦᱮᱸ᱾ ᱛᱚ ᱢᱮᱱ ᱫᱟᱲᱮᱭᱟᱜᱼᱟ ᱵᱚᱱ ᱪᱮ ᱠᱟᱹᱦᱤ ᱱᱟ ᱠᱟᱹᱦᱤ ᱠᱤᱥᱟᱱ ᱠᱷᱮᱛᱤ ᱨᱮᱠᱚ ᱟᱵᱚ ᱡᱷᱟᱲᱠᱷᱚᱸᱰ ᱨᱮᱱ ᱠᱤᱥᱟᱱ ᱡᱮ ᱦᱮᱱᱟᱜ ᱠᱚᱣᱟ ᱪᱮ ᱠᱤ ᱱᱚᱣᱟ ᱵᱟᱠᱚ ᱠᱷᱮᱛᱤ ᱫᱟᱲᱮᱭᱟᱜ ᱠᱟᱱᱟ, ᱵᱟᱠᱚ ᱪᱟᱥ ᱫᱟᱲᱮᱭᱟᱜ ᱠᱟᱱᱟ, ᱛᱚᱵ ᱛᱮᱜᱮ ᱛᱚ ᱵᱟᱦᱟᱨ ᱠᱷᱚᱱ ᱦᱤᱡᱩᱜ ᱠᱟᱱᱟ, ᱪᱷᱚᱛᱤᱥᱜᱚᱲ ᱠᱷᱚᱱ ᱦᱤᱡᱩᱜ ᱠᱟᱱᱟ ᱥᱮ ᱵᱮᱝᱜᱟᱞᱳᱨ ᱠᱷᱚᱱ ᱦᱤᱡᱩᱜ ᱠᱟᱱᱟ, ᱚᱱᱟ ᱨᱮᱱᱟᱜ ᱵᱤᱞᱟᱛᱤ ᱨᱮᱱᱟᱜ ᱨᱮᱴ ᱵᱚᱞᱮ ᱦᱟᱭᱚᱜ ᱠᱟᱱᱟ᱾ ᱛᱚ ᱪᱮᱫ ᱚᱱᱠᱟᱱ ᱥᱛᱷᱤᱛᱤ ᱨᱮ ᱟᱵᱚ ᱦᱚᱸ ᱚᱱᱠᱟᱱᱟᱜ ᱥᱚᱢᱚᱭ ᱨᱮ ᱟᱵᱚ ᱵᱤᱞᱟᱛᱤ ᱵᱚᱱ ᱩᱰᱩᱝ ᱫᱟᱲᱮᱭᱟᱜᱼᱟ? ᱱᱚᱣᱟ ᱜᱨᱟᱯᱷᱴᱤᱝ ᱴᱟᱢᱟᱴᱟᱨ, ᱱᱚᱣᱟ, ᱚᱱᱟ ᱨᱮᱱᱟᱜ ᱟᱵᱚᱣᱟᱜ ᱥᱟᱣᱟᱞ ᱨᱮᱱᱟᱜ ᱡᱟᱵᱟᱵ ᱦᱩᱭ ᱫᱟᱲᱮᱭᱟᱜᱼᱟ ᱱᱚᱣᱟ ᱜᱨᱟᱯᱷᱴᱤᱝ ᱴᱟᱢᱟᱴᱟᱨ? ᱪᱮᱫ ᱞᱮᱠᱟᱢ ᱵᱩᱡᱽ ᱫᱟᱲᱮᱭᱟᱜ ᱠᱟᱱᱟ? ᱦᱩᱭ ᱫᱟᱲᱮᱭᱟᱜᱼᱟ᱾ ᱛᱮᱦᱮᱧ ᱡᱟᱦᱟᱸ ᱞᱮᱠᱟ ᱟᱵᱚ ᱪᱟᱱᱫᱨᱚᱭᱟᱱ 3 ᱵᱚᱱ ᱢᱮᱱᱫᱟ, ᱞᱚᱧᱪ ᱠᱮᱫᱟ ᱵᱚᱱ᱾ ᱢᱤᱫ ᱫᱷᱟᱣ ᱵᱚᱱ ᱯᱷᱮᱞ ᱮᱱᱟ, ᱵᱟᱨ ᱫᱷᱟᱣ ᱵᱚᱱ ᱯᱷᱮᱞ ᱮᱱᱟ, ᱯᱮ ᱫᱷᱟᱣ ᱨᱮᱫᱚ ᱵᱚᱱ ᱡᱤᱛᱠᱟᱹᱨ ᱮᱱᱟ᱾ ᱥᱮ ᱞᱮᱠᱟ ᱴᱟᱢᱟᱴᱟᱨ ᱨᱮᱱᱟᱜ ᱠᱷᱮᱛᱤ ᱫᱚ ᱚᱱᱟ ᱴᱮᱢᱯᱟᱨᱮᱪᱟᱨ ᱨᱮᱫᱚ ᱟᱵᱚ ᱴᱷᱮᱱ ᱫᱚ ᱵᱟᱭ ᱦᱩᱭ ᱫᱟᱲᱮᱭᱟᱜᱼᱟ᱾ ᱚᱱᱟ ᱞᱟᱹᱜᱤᱫ ᱴᱮᱢᱯᱟᱨᱮᱪᱟᱨ ᱚᱱᱩᱠᱩᱞ ᱵᱟᱛᱟᱵᱚᱨᱚᱱ ᱟᱵᱚ ᱛᱮᱭᱟᱨ ᱦᱩᱭᱩᱜ ᱛᱟᱵᱚᱱᱟ᱾ ᱡᱮᱭᱥᱮ ᱵᱟᱵᱚᱱ ᱢᱮᱱᱟ ᱯᱚᱞᱤ ᱦᱟᱣᱩᱥ᱾ ᱱᱚᱣᱟ ᱴᱷᱮᱱ ᱫᱚ ᱢᱟᱞᱪ ᱰᱨᱤᱯ ᱥᱤᱨᱯ ᱱᱤᱱᱟᱹᱜ ᱜᱮ ᱧᱮᱞ ᱦᱩᱭᱩᱜ ᱠᱟᱱᱟ᱾ ᱟᱜᱟᱨ ᱢᱟᱞᱪ ᱰᱨᱤᱯ ᱪᱮᱛᱟᱱ ᱨᱮ ᱱᱚᱰᱮ ᱟᱜᱟᱨ ᱯᱚᱞᱤ ᱦᱟᱣᱩᱥ ᱞᱟᱜᱟᱜᱼᱟ, ᱛᱚ ᱱᱤᱭᱟᱹ ᱥᱚᱢᱚᱭ ᱨᱮ ᱵᱤᱞᱟᱹᱛᱤ ᱩᱰᱩᱠ ᱫᱟᱲᱮᱭᱟᱜᱼᱟ᱾ ᱟᱨ ᱵᱟᱝᱠᱷᱟᱱ ᱟᱵᱚ ᱡᱷᱟᱲᱠᱷᱚᱸᱰ ᱟᱨ ᱵᱳᱠᱟᱨᱳ ᱞᱟᱹᱜᱤᱫ ᱛᱮᱫᱚ ᱠᱷᱟᱥ ᱠᱟᱨᱛᱮ ᱵᱟᱭ ᱩᱰᱩᱠᱚᱜᱼᱟ᱾ ᱟᱪᱪᱷᱟ᱾ ᱟᱨ ᱱᱚᱣᱟ ᱫᱚ ᱠᱤᱥᱟᱱ ᱥᱮᱫ ᱠᱷᱚᱱ ᱟᱨᱫᱟᱥ ᱢᱮᱱᱟᱜ ᱠᱟᱫᱟ, ᱠᱳᱥᱤᱥ ᱟᱞᱚ ᱠᱚ ᱠᱳᱥᱤᱥ ᱢᱟ ᱡᱮ ᱱᱤᱛᱚᱝ ᱵᱤᱞᱟᱹᱛᱤ ᱩᱰᱩᱠ ᱞᱟᱹᱜᱤᱫ᱾ ᱪᱮᱫᱟᱜ ᱥᱮ ᱯᱩᱨᱟᱹ ᱞᱟᱭᱤᱯᱷ ᱪᱚᱯᱚᱴ ᱠᱟᱱᱟ ᱱᱤᱝᱠᱟᱱ ᱦᱚᱲᱟᱜ ᱵᱤᱞᱟᱹᱛᱤ ᱠᱷᱮᱛᱤ ᱨᱮ᱾ ᱟᱨ ᱛᱚᱵ ᱱᱤᱛᱚᱝ ᱪᱟᱞᱟᱣ ᱠᱟᱛᱮ ᱧᱮᱞ ᱦᱩᱭ ᱠᱟᱱᱟ ᱵᱤᱞᱟᱹᱛᱤ ᱨᱮᱱᱟᱜ ᱨᱮᱠᱚᱨᱰ ᱩᱛᱯᱟᱫᱚᱱ᱾ ᱟᱨ ᱡᱟᱜᱮ ᱠᱚ ᱧᱮᱞᱮᱫᱼᱟ ᱵᱤᱞᱟᱹᱛᱤ ᱫᱚᱠᱚ ᱢᱮᱱᱫᱟ ᱵᱳᱠᱟᱨᱳ ᱨᱮᱫᱚ ᱯᱟᱦᱞᱟ ᱠᱤᱥᱟᱱ ᱠᱟᱱᱟᱭ, ᱡᱟᱦᱟᱸ ᱚᱨᱜᱟᱱᱤᱠ ᱛᱟᱹᱨᱤᱠᱟ ᱛᱮ ᱚᱱᱠᱟ ᱵᱤᱞᱟᱹᱛᱤᱭ ᱛᱮᱭᱟᱨᱮᱫᱼᱟ᱾ ᱨᱟᱥᱟᱭᱚᱱ ᱢᱟᱛᱚ ᱥᱟᱱᱟᱢ ᱪᱟᱹᱥᱤ ᱠᱚ ᱪᱟᱹᱥᱤᱭᱮᱫᱟ᱾ ᱟᱢ ᱛᱷᱚᱲᱟ ᱜᱟᱱ ᱞᱟᱹᱭ ᱟᱞᱮᱭᱟᱢ ᱠᱤ ᱱᱚᱣᱟ ᱵᱚᱞᱮ ᱪᱮᱫ ᱞᱮᱠᱟ ᱱᱚᱣᱟ ᱟᱱᱮ ᱣᱟᱞᱟ ᱫᱤᱱ ᱨᱮ ᱟᱵᱚᱣᱟᱜ ᱱᱚᱣᱟ ᱜᱨᱟᱯᱷᱴᱤᱝ ᱴᱟᱢᱟᱴᱟᱨ ᱭᱟ ᱜᱨᱟᱯᱷᱴᱤᱝ ᱵᱮᱜᱟᱱ ᱭᱟ ᱜᱨᱟᱯᱷᱴᱤᱝ ᱢᱤᱨᱪᱟ ᱟᱵᱚ ᱠᱤᱥᱟᱱ ᱠᱚ ᱞᱟᱹᱜᱤᱫ ᱛᱮ ᱱᱚᱣᱟ ᱥᱚᱯᱷᱚᱞᱛᱟ ᱯᱩᱨᱵᱚᱠ ᱟᱭ ᱨᱮᱱᱟᱜ ᱥᱨᱳᱛ ᱦᱩᱭ ᱫᱟᱲᱮᱭᱟᱜᱼᱟ ᱥᱮ ᱵᱟᱭ ᱦᱩᱭ ᱫᱟᱲᱮᱭᱟᱜᱼᱟ? ᱱᱚᱣᱟ ᱫᱚ ᱥᱚᱯᱷᱚᱞᱛᱟ ᱯᱩᱨᱵᱚᱠ ᱫᱚ ᱥᱚᱯᱷᱚᱞᱛᱟ ᱯᱩᱨᱵᱚᱠ ᱜᱮᱭᱟ᱾ ᱱᱚᱣᱟ ᱫᱚ ᱠᱳᱱᱳ ᱟᱨ ᱵᱟᱹᱲᱤᱡ ᱡᱤᱱᱤᱥ ᱫᱚ ᱵᱟᱝ ᱠᱟᱱᱟ᱾ ᱪᱮᱫᱟᱜ ᱥᱮ ᱱᱚᱣᱟ ᱫᱚ ᱢᱳᱥᱚᱢ ᱚᱱᱩᱨᱩᱯ ᱵᱮᱼᱢᱳᱥᱚᱢ ᱦᱚᱸ ᱱᱚᱣᱟ ᱫᱚ ᱦᱩᱭᱩᱜᱼᱟ᱾ ᱟᱪᱪᱷᱟ᱾ ᱮᱱᱠᱷᱟᱱ ᱠᱤᱥᱟᱱ ᱱᱚᱣᱟ ᱨᱮᱱᱟᱜ ᱨᱟᱠᱷ ᱨᱟᱠᱷᱟᱣ ᱵᱟᱲᱟᱭ ᱦᱩᱭᱩᱜ ᱛᱟᱭᱟ ᱡᱮ ᱱᱤᱭᱟᱹ ᱥᱚᱢᱚᱭ ᱨᱮ ᱵᱮᱞᱟᱛᱤ ᱭᱟᱱᱤ ᱴᱟᱢᱟᱴᱟᱨ ᱪᱮᱫ ᱨᱳᱜᱽ ᱦᱤᱡᱩᱜᱼᱟ, ᱚᱠᱟ ᱥᱚᱢᱚᱭ ᱦᱤᱡᱩᱜᱼᱟ, ᱪᱮᱫ ᱞᱮᱠᱟ ᱦᱤᱡᱩᱜᱼᱟ, ᱱᱚᱣᱟ ᱫᱚ ᱵᱮᱥ ᱠᱷᱚᱡ ᱵᱟᱲᱟᱭ ᱦᱩᱭᱩᱜᱼᱟ᱾ ᱟᱨ ᱱᱤᱝᱠᱟ ᱢᱤᱫ ᱜᱷᱟᱹᱲᱤᱡ ᱛᱮᱫᱚ ᱠᱤᱥᱟᱱ ᱫᱚ ᱵᱟᱝ ᱞᱟᱹᱭ ᱫᱟᱲᱮᱭᱟᱠᱚᱣᱟ᱾ ᱠᱟᱵᱷᱤ ᱠᱟᱵᱷᱤ ᱡᱮᱭᱥᱮ ᱡᱳᱭᱵᱤᱠ ᱨᱮᱱᱟᱜ ᱯᱨᱚᱥᱤᱠᱠᱷᱚᱱ ᱪᱟᱞᱟᱜ ᱠᱟᱱᱟ, ᱩᱱ ᱜᱷᱟᱹᱲᱤᱡ ᱱᱚᱣᱟ ᱨᱮᱱᱟᱜ ᱫᱚ ᱯᱟᱲᱦᱟᱣ ᱦᱩᱭᱩᱜ ᱠᱟᱱᱟ, 2 ᱫᱤᱱ, 3 ᱫᱤᱱ, 5 ᱫᱤᱱ ᱫᱷᱟᱹᱵᱤᱡ ᱨᱮᱱᱟᱜ, ᱩᱱ ᱜᱷᱟᱹᱲᱤᱡ ᱞᱟᱹᱭ ᱟᱠᱚ ᱠᱟᱱᱟ᱾ ᱟᱨ ᱞᱟᱹᱭ ᱟᱠᱚ ᱠᱟᱱᱟ, ᱢᱮᱱᱠᱷᱟᱱ ᱫᱚ ᱞᱟᱹᱭ ᱟᱠᱚ ᱠᱟᱱᱟ ᱡᱮ ᱥᱟᱱᱟᱢ ᱠᱷᱚᱡ ᱞᱟᱦᱟ ᱱᱚᱣᱟ ᱨᱮ ᱪᱮᱫ ᱵᱤᱢᱟᱨᱤ ᱦᱤᱡᱩᱜ ᱠᱟᱱᱟ᱾ ᱦᱮᱸ, ᱵᱤᱢᱟᱨᱤ ᱢᱟᱱᱮ ᱛᱚ ᱤᱞᱤ, ᱢᱟᱦᱩ, ᱢᱟᱪᱷᱟᱲ, ᱯᱷᱟᱝᱜᱟᱥ, ᱵᱷᱟᱭᱨᱟᱥ, ᱱᱮᱢᱟᱴᱳᱰ᱾ ᱛᱚ ᱚᱠᱟ ᱥᱚᱢᱚᱭ ᱚᱠᱚᱭᱴᱟᱜ ᱯᱷᱟᱝᱜᱟᱥ ᱦᱤᱡᱩᱜᱼᱟ, ᱚᱠᱟ ᱥᱚᱢᱚᱭ ᱚᱠᱚᱭᱴᱟᱜ ᱵᱷᱟᱭᱨᱟᱥ ᱦᱤᱡᱩᱜᱼᱟ, ᱚᱠᱟ ᱥᱚᱢᱚᱭ ᱱᱮᱢᱟᱴᱳᱰ ᱦᱤᱡᱩᱜᱼᱟ, ᱚᱱᱟ ᱥᱟᱱᱟᱢ ᱞᱟᱹᱭ ᱦᱩᱭᱩᱜ ᱠᱟᱱᱟ᱾ ᱛᱚᱵ ᱪᱟᱞᱟᱣ ᱠᱟᱛᱮ ᱱᱤᱛᱚᱝ ᱱᱚᱝᱠᱟ ᱱᱚᱣᱟ ᱦᱟᱹᱨᱭᱟᱹᱲ ᱜᱮ ᱧᱮᱞ ᱫᱟᱲᱮᱭᱟᱜ ᱠᱟᱱᱟ, ᱵᱟᱠᱷᱟᱡ ᱱᱚᱣᱟ ᱫᱟᱨᱮ ᱫᱚ ᱵᱟᱭ ᱵᱟᱧᱪᱟᱜᱼᱟ᱾ ᱜᱨᱟᱯᱷᱴᱮᱰ ᱦᱚᱸ ᱵᱟᱭ ᱵᱟᱧᱪᱟᱜᱼᱟ, ᱱᱚᱱ ᱜᱨᱟᱯᱷᱴᱮᱰ ᱦᱚᱸ ᱵᱟᱭ ᱵᱟᱧᱪᱟᱜᱼᱟ᱾ ᱚᱱᱟᱛᱮ ᱱᱚᱣᱟ ᱫᱚ ᱵᱟᱲᱟᱭ ᱦᱩᱭᱩᱜᱼᱟ ᱡᱮ ᱪᱟᱹᱥᱤ ᱢᱮᱱᱠᱷᱟᱡ ᱪᱟᱹᱥᱤ ᱫᱚ ᱵᱟᱝ ᱦᱩᱭᱩᱜᱼᱟ᱾ ᱚᱱᱟ ᱫᱚ ᱩᱯᱨᱩᱢ ᱦᱩᱭᱩᱜᱼᱟ᱾ ᱟᱨ ᱦᱩᱭᱩᱜ ᱜᱮᱭᱟ᱾ ᱡᱷᱟᱲᱠᱷᱚᱸᱰ ᱨᱮᱫᱚ ᱪᱮᱫ, ᱯᱩᱨᱟᱹ ᱵᱷᱟᱨᱚᱛ ᱫᱤᱥᱚᱢ ᱨᱮ ᱦᱩᱭᱩᱜᱼᱟ᱾ ᱮᱱᱠᱷᱟᱱ ᱫᱚ ᱴᱮᱢᱯᱟᱨᱮᱪᱟᱨ ᱡᱟᱦᱟᱸ ᱢᱮᱱᱟᱜ ᱠᱟᱫᱟ, ᱢᱚᱴᱷᱮ ᱡᱟᱦᱟᱸ ᱛᱟᱯᱢᱟᱱ ᱵᱚᱱ ᱢᱮᱛᱟᱜ ᱠᱟᱱᱟ, ᱛᱟᱯᱢᱟᱱ ᱡᱷᱮᱞᱟᱣ ᱨᱮᱱᱟᱜ ᱪᱷᱟᱢᱛᱟ ᱱᱩᱭᱟᱜ ᱫᱚ ᱡᱟᱫᱟ ᱜᱮ ᱢᱮᱱᱟᱜ ᱛᱟᱭᱟ᱾ ᱟᱪᱪᱷᱟ᱾ ᱪᱮᱫᱟᱜ ᱥᱮ ᱱᱩᱭ ᱥᱟᱦᱳ ᱴᱟᱢᱟᱴᱟᱨ ᱱᱤᱝᱠᱟ ᱜᱮᱠᱚ ᱢᱮᱱᱮᱜᱼᱟ ᱡᱮ 45 ᱰᱤᱜᱽᱨᱤ ᱥᱮᱞᱥᱤᱭᱟᱥ ᱮ ᱡᱷᱮᱞᱟᱣ ᱮᱫᱟᱭ᱾ ᱮᱱᱠᱷᱟᱱ ᱫᱚ ᱵᱳᱠᱟᱨᱳ ᱱᱚᱰᱮ ᱡᱟᱦᱟᱸ ᱱᱚᱣᱟ ᱡᱟᱦᱟᱸ ᱯᱷᱤᱞᱰ ᱢᱮᱱᱟᱜ ᱟᱠᱟᱫᱟ, ᱱᱟᱦᱟᱜ ᱡᱟᱦᱟᱸ ᱠᱷᱮᱛ ᱧᱮᱞ ᱫᱟᱵᱚᱱ ᱱᱤᱛᱚᱝ, ᱱᱚᱣᱟ ᱠᱷᱮᱛ ᱵᱤᱭᱟᱰᱟ ᱠᱷᱚᱱ 1.5 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱟᱨ ᱱᱚᱰᱮᱱᱟᱜ ᱠᱟᱨᱵᱚᱱ ᱰᱟᱭᱚᱠᱥᱟᱭᱤᱰ ᱤᱱᱟᱹᱜ ᱡᱟᱫᱟ ᱛᱟᱦᱮᱱ ᱠᱟᱱᱟ, ᱵᱳᱠᱟᱨᱳ ᱨᱮ ᱠᱟᱹᱦᱤ ᱵᱟᱝ ᱛᱟᱦᱮᱱ ᱠᱟᱱᱟ᱾ ᱱᱚᱰᱮ ᱟᱨᱮᱞ ᱵᱟᱭ ᱧᱩᱨ ᱦᱚᱪᱚᱣᱟᱜ ᱠᱟᱱᱟ᱾ ᱛᱚ ᱵᱩᱡᱽ ᱦᱩᱭᱩᱜ ᱛᱟᱵᱚᱱᱟ ᱡᱮ ᱛᱤᱱᱟᱹᱜ ᱴᱮᱢᱯᱟᱨᱮᱪᱟᱨ ᱛᱟᱦᱮᱱ ᱠᱟᱱᱟ᱾ ᱟᱨ ᱚᱱᱟ ᱡᱟᱭᱜᱟ ᱨᱮ ᱱᱤᱛᱚᱝ ᱵᱮᱞᱟᱛᱤ ᱦᱟᱨᱟ ᱠᱟᱪᱷᱮ ᱢᱮᱱᱟᱜᱼᱟ᱾ ᱛᱚ ᱱᱚᱝᱠᱟ ᱜᱮ ᱜᱩᱨᱩᱡᱤ, ᱤᱧ ᱠᱩᱞᱤ ᱥᱟᱱᱟᱧ ᱠᱟᱱᱟ ᱪᱮᱫ ᱠᱤ ᱟᱢ ᱠᱮᱵᱚᱞ ᱠᱷᱮᱛᱤᱭᱮᱫᱟᱢ ᱥᱮ ᱦᱚᱲ ᱯᱨᱚᱥᱤᱠᱠᱷᱚᱱ ᱮᱢ ᱮᱢᱟ ᱠᱚ ᱠᱟᱱᱟ? ᱛᱷᱚᱲᱟ ᱜᱟᱱ ᱟᱞᱮ ᱫᱚᱨᱥᱚᱠ ᱞᱟᱹᱭ ᱟᱠᱚ ᱢᱮ᱾ ᱧᱮᱞ ᱢᱮ, ᱯᱨᱚᱥᱤᱠᱠᱷᱚᱱ ᱨᱮᱱᱟᱜ ᱠᱟᱛᱷᱟ ᱡᱩᱫᱤ ᱦᱩᱭᱩᱜ ᱠᱟᱱᱟ, ᱛᱚ ᱱᱤᱛᱚᱝ ᱡᱟᱦᱟᱸ ᱡᱳᱭᱵᱤᱠ ᱡᱤᱵᱚᱱ ᱥᱳᱭᱞᱤ ᱵᱤᱜᱽᱜᱟᱱ ᱤᱭᱩᱴᱩᱵᱽ ᱨᱮ ᱭᱟ TCBT ᱛᱟᱠᱱᱤᱠ ᱯᱮ ᱥᱟᱨᱪ ᱫᱟᱲᱮᱭᱟᱜᱼᱟ᱾ ᱜᱩᱨᱩᱡᱤ ᱛᱟᱨᱟᱪᱟᱸᱫᱽ ᱵᱮᱞ ᱡᱤ, ᱩᱱᱤ ᱯᱩᱨᱟᱹ ᱵᱷᱟᱨᱚᱛ ᱨᱮ ᱯᱨᱚᱥᱤᱠᱠᱷᱚᱱᱮ ᱪᱟᱞᱟᱣ ᱮᱫᱟ᱾ ᱩᱱᱤ ᱴᱷᱮᱡ ᱠᱷᱚᱡ ᱜᱮ ᱱᱤᱝᱠᱟᱱ ᱦᱚᱲ ᱫᱚ ᱥᱤᱠᱷᱱᱟᱹᱛ ᱦᱩᱭ ᱠᱟᱱᱟ᱾ ᱟᱪᱪᱷᱟ᱾ ᱟᱨ ᱩᱱᱤᱭᱟᱜ ᱡᱟᱦᱟᱸ ᱚᱨᱜᱟᱱᱤᱠ ᱯᱷᱟᱨᱢᱤᱝ ᱴᱮᱠᱱᱤᱠ ᱢᱮᱱᱟᱜ ᱟᱠᱟᱫᱟ TCBT, ᱚᱱᱟᱜᱮ ᱟᱫᱷᱟᱨᱤᱛ ᱜᱮ ᱱᱤᱝᱠᱟᱱ ᱦᱚᱲ ᱦᱚᱸ ᱯᱨᱚᱥᱤᱠᱠᱷᱚᱱ ᱮᱢᱟ ᱠᱚ ᱠᱟᱱᱟ᱾ ᱚᱱᱟ ᱪᱚᱞᱛᱮ ᱛᱮ ᱱᱚᱣᱟ ᱦᱚᱸ ᱢᱤᱫᱴᱮᱱ ᱡᱷᱟᱲᱠᱷᱚᱸᱰ ᱨᱮᱱᱟᱜ ᱯᱨᱚᱥᱤᱠᱠᱷᱚᱱ ᱭᱟᱱᱤ ᱠᱤ ᱴᱨᱮᱱᱤᱝ ᱥᱮᱱᱴᱟᱨ ᱦᱚᱸ ᱠᱟᱱᱟ᱾ ᱱᱚᱰᱮ ᱦᱚᱸ ᱠᱤᱥᱟᱱ ᱠᱚ ᱴᱨᱮᱱᱤᱝ ᱮᱫ ᱠᱚᱣᱟ ᱚᱨᱜᱟᱱᱤᱠ ᱨᱮ᱾ ᱟᱨ ᱚᱱᱟ ᱨᱮᱱ ᱯᱨᱚᱥᱤᱠᱠᱷᱚᱱ ᱠᱚᱨᱛᱟ ᱫᱚ ᱟᱹᱞᱤᱧ ᱜᱮ ᱠᱟᱱᱟᱞᱤᱧ᱾ ᱦᱮᱸ᱾ ᱟᱨ ᱯᱤᱭᱳᱨ ᱢᱟᱱᱮ ᱚᱨᱜᱟᱱᱤᱠ, ᱢᱟᱱᱮ ᱚᱨᱜᱟᱱᱤᱠ ᱨᱮᱱᱟᱜ ᱥᱟᱨᱟ ᱵᱮᱵᱚᱥᱛᱷᱟ ᱞᱟᱹᱭ ᱦᱩᱭᱩᱜ ᱠᱟᱱᱟ᱾ ᱡᱮ ᱡᱟᱢᱤᱱ ᱪᱮᱫ ᱞᱮᱠᱟ ᱠᱚ ᱛᱮᱭᱟᱨᱟ, ᱡᱟᱢᱤᱱ ᱪᱮᱫ ᱞᱮᱠᱟ ᱠᱚ ᱴᱨᱤᱴᱢᱮᱱᱴᱟ, ᱡᱟᱢᱤᱱ ᱨᱮ ᱪᱮᱫ ᱨᱮᱱᱟᱜ ᱠᱟᱹᱢᱤ ᱢᱮᱱᱟᱜᱼᱟ, ᱡᱟᱢᱤᱱ ᱪᱮᱫ ᱞᱮᱠᱟ ᱯᱩᱨᱛᱤᱜᱼᱟ, ᱚᱠᱟ ᱥᱚᱢᱚᱭ ᱚᱠᱟ ᱵᱷᱟᱭᱨᱟᱥ ᱠᱚ ᱦᱤᱡᱩᱜᱼᱟ, ᱚᱠᱟ ᱥᱚᱢᱚᱭ ᱚᱠᱟ ᱯᱷᱟᱝᱜᱟᱥ ᱠᱚ ᱦᱤᱡᱩᱜᱼᱟ, ᱵᱷᱟᱭᱨᱟᱥ ᱯᱷᱟᱝᱜᱟᱥ ᱱᱤᱢᱳᱴᱳᱰ ᱪᱤᱠᱟᱹ ᱛᱮᱠᱚ ᱦᱩᱭᱩᱜ ᱠᱟᱱᱟ, ᱩᱱᱠᱩ ᱪᱤᱠᱟᱹ ᱛᱮᱠᱚ ᱪᱟᱵᱟᱜᱼᱟ, ᱚᱱᱟ ᱡᱟᱢᱤᱱ ᱴᱨᱤᱴᱢᱮᱱᱴ ᱨᱮᱜᱮ ᱥᱟᱱᱟᱢ ᱞᱟᱹᱭ ᱵᱟᱛᱟᱣ ᱦᱩᱭᱩᱜ ᱠᱟᱱᱟ᱾ ᱵᱟᱲᱟᱭ ᱫᱟᱲᱮᱭᱟᱜ ᱠᱟᱱᱟ ᱪᱮ ᱠᱤ ᱱᱤᱛᱚᱜ ᱡᱟᱦᱟᱸᱭ ᱜᱩᱨᱩᱡᱤ ᱠᱟᱱᱟᱭ ᱱᱚᱰᱮ, ᱱᱩᱭ ᱯᱨᱚᱥᱤᱠᱠᱷᱚᱱᱮ ᱮᱢᱚᱜ ᱠᱟᱱᱟᱭ ᱡᱳᱭᱵᱤᱠ ᱡᱤᱵᱚᱱ ᱥᱮᱞᱤ ᱫᱣᱟᱨᱟ᱾ ᱟᱨ ᱡᱳᱭᱵᱤᱠ ᱠᱷᱮᱛᱤ ᱟᱨ ᱯᱨᱟᱠᱨᱤᱛᱤᱠ ᱠᱷᱮᱛᱤ ᱭᱟᱱᱤ ᱱᱮᱪᱟᱨᱟᱞ ᱯᱷᱟᱨᱢᱤᱝ ᱡᱟᱦᱟᱸᱴᱟᱜ ᱠᱚ ᱢᱮᱛᱟᱜ ᱠᱟᱱᱟ, ᱚᱱᱟ ᱨᱮᱱᱟᱜ ᱴᱨᱮᱱᱤᱝ ᱮᱢᱟᱣ ᱠᱟᱱᱟ᱾ ᱴᱨᱮᱱᱤᱝ ᱠᱮ ᱵᱟᱫ ᱯᱷᱤᱨ ᱪᱮᱫ ᱞᱮᱠᱟ ᱠᱷᱮᱛᱤ ᱨᱮᱱᱟᱜ ᱦᱮᱱᱟᱜᱼᱟ, ᱛᱚ ᱚᱱᱟ ᱦᱚᱸ ᱞᱟᱹᱭᱟᱣ ᱠᱟᱱᱟ᱾ ᱛᱚ ᱱᱚᱣᱟ ᱟᱹᱰᱤ ᱱᱟᱯᱟᱭ ᱠᱟᱛᱷᱟ ᱠᱟᱱᱟ ᱪᱮ ᱠᱤ ᱛᱮᱦᱮᱧ ᱟᱵᱚ ᱛᱟᱞᱟᱨᱮ ᱢᱤᱫᱴᱮᱱ ᱥᱟᱱᱛᱟᱲ ᱟᱹᱫᱤᱵᱟᱹᱥᱤ ᱦᱚᱯᱚᱱ ᱦᱮᱱᱟᱭ ᱛᱟᱵᱚᱱᱟᱭ, ᱡᱟᱦᱟᱸᱭ ᱱᱚᱣᱟ ᱟᱵᱚ ᱯᱷᱟᱨᱢᱤᱝ ᱠᱚ ᱞᱮ ᱠᱟᱨᱠᱮ ᱢᱟᱱᱮ ᱠᱨᱟᱱᱛᱤᱠᱟᱨᱤ ᱱᱚᱣᱟ ᱵᱚᱱ ᱧᱮᱞ ᱫᱟᱲᱮᱭᱟᱜ ᱠᱟᱱᱟ ᱪᱮ ᱠᱤ ᱟᱦᱣᱟᱱ ᱠᱟᱫᱟᱭ ᱟᱨ ᱮ ᱠᱟᱹᱢᱤᱭᱮᱫᱟᱭ᱾ ᱟᱨ ᱱᱚᱣᱟ ᱢᱤᱫᱴᱮᱱ ᱟᱵᱚ ᱵᱚᱱ ᱧᱮᱞ ᱫᱟᱲᱮᱭᱟᱜ ᱠᱟᱱᱟ ᱪᱮ ᱠᱤ ᱱᱚᱣᱟ ᱫᱚ ᱢᱤᱫᱴᱮᱱ ᱵᱮᱯᱟᱨ ᱦᱚᱸ, ᱵᱤᱡᱽᱱᱮᱥ ᱥᱛᱚᱨ ᱨᱮᱦᱚᱸ ᱱᱚᱣᱟ ᱵᱚᱱ ᱠᱟᱹᱢᱤ ᱫᱟᱲᱮᱭᱟᱜᱼᱟ᱾ ᱱᱤᱛ ᱫᱷᱟᱹᱵᱤᱡ ᱛᱮ ᱟᱵᱚ ᱟᱹᱫᱤᱵᱟᱹᱥᱤ ᱥᱮ ᱟᱵᱚ ᱡᱷᱟᱲᱠᱷᱚᱸᱰᱤ ᱡᱟᱦᱟᱸ ᱛᱤᱱᱟᱹᱜ ᱢᱩᱞᱵᱟᱥᱤ ᱦᱮᱱᱟᱜ ᱵᱚᱱᱟ, ᱡᱮ ᱠᱤ ᱟᱵᱚ ᱫᱚ ᱠᱤᱥᱟᱱᱤ ᱫᱚ ᱠᱮᱵᱚᱞ ᱟᱵᱚ ᱫᱚ ᱢᱚᱛᱞᱚᱵ ᱥᱚᱵᱥᱮ ᱱᱤᱪᱟ ᱥᱛᱚᱨ ᱨᱮᱱᱟᱜ ᱠᱟᱹᱢᱤ ᱵᱚᱱ ᱢᱮᱛᱟᱜ ᱠᱟᱱᱟ᱾ ᱞᱮᱠᱤᱱ ᱱᱚᱰᱮ ᱱᱚᱜᱼᱚᱭ ᱱᱚᱰᱮ ᱵᱚᱱ ᱦᱮᱡ ᱠᱟᱛᱮ ᱵᱚᱱ ᱧᱮᱞ ᱫᱟᱲᱮᱭᱟᱜᱼᱟ ᱡᱮ ᱠᱤ ᱱᱩᱭ ᱛᱮᱦᱮᱧ ᱠᱷᱮᱛᱤ ᱠᱤᱥᱟᱱᱤ ᱱᱩᱭ ᱵᱮᱯᱟᱨ ᱨᱮᱱᱟᱜ ᱫᱨᱤᱥᱴᱤ ᱠᱳᱱᱮ ᱮᱢᱟᱜ ᱫᱟᱭ, ᱵᱮᱯᱟᱨᱮ ᱵᱮᱱᱟᱣ ᱠᱮᱫᱟᱭ, ᱵᱤᱡᱽᱱᱮᱥ ᱮ ᱵᱮᱱᱟᱣ ᱠᱮᱫᱟᱭ᱾ ᱟᱨ ᱱᱩᱭ ᱜᱮᱵᱚᱱ ᱠᱩᱞᱤᱭᱮᱭᱟ ᱪᱮ ᱠᱤ ᱱᱤᱛ ᱫᱷᱟᱹᱵᱤᱡ ᱛᱮ ᱛᱤᱱᱟᱹᱜ ᱥᱟᱞ ᱠᱷᱚᱱ ᱠᱷᱮᱛᱤᱭᱮᱫᱟᱭ ᱟᱨ ᱞᱟᱜᱽᱵᱷᱟᱜᱽ ᱛᱤᱱᱟᱹᱜ ᱪᱮᱫ ᱞᱮᱠᱟᱱᱟᱜ ᱚᱱᱩᱵᱷᱚᱵ ᱦᱮᱱᱟᱜ ᱛᱟᱭᱟ ᱪᱮ ᱠᱤ ᱣᱟᱠᱮ ᱨᱮ ᱠᱷᱮᱛᱤ ᱨᱮ ᱨᱳᱡᱽᱜᱟᱨ ᱢᱮᱱᱟᱜᱼᱟ, ᱤᱱᱠᱟᱢ ᱢᱮᱱᱟᱜᱼᱟ ᱥᱮ ᱵᱟᱹᱱᱩᱜᱼᱟ᱾ ᱟᱨ ᱱᱚᱣᱟ ᱡᱟᱦᱟᱸᱭ ᱞᱟᱜᱟᱣ ᱠᱟᱫᱟᱭ ᱛᱮᱦᱮᱧ ᱜᱨᱟᱯᱷᱴᱤᱝ ᱴᱟᱢᱟᱴᱟᱨ ᱪᱷᱚᱛᱤᱥᱜᱚᱲ ᱠᱷᱚᱱ ᱟᱹᱜᱩ ᱠᱟᱛᱮ, ᱚᱱᱟ ᱨᱮ ᱞᱟᱜᱽᱵᱷᱟᱜᱽ ᱛᱤᱱᱟᱹᱜ ᱨᱮᱱᱟᱜ ᱚᱱᱩᱢᱟᱱ ᱩᱛᱯᱟᱫᱚᱱ ᱦᱩᱭ ᱫᱟᱲᱮᱭᱟᱜ ᱛᱟᱭᱟ, ᱨᱮᱠᱚᱨᱰ ᱩᱛᱯᱟᱫᱚᱱ ᱦᱩᱭ ᱫᱟᱲᱮᱭᱟᱜ ᱛᱟᱭᱟ, ᱚᱱᱟ ᱜᱮᱵᱚᱱ ᱱᱩᱭ ᱜᱮᱵᱚᱱ ᱠᱩᱞᱤᱭᱮᱭᱟ᱾ ᱴᱟᱢᱟᱴᱟᱨ ᱨᱮᱱᱟᱜ ᱠᱷᱮᱛᱤ ᱱᱚᱰᱮ 2 ᱮᱠᱚᱨ ᱨᱮ ᱢᱮᱱᱟᱜᱼᱟ᱾ ᱴᱷᱤᱠ᱾ 1 ᱮᱠᱚᱨ ᱨᱮ ᱵᱟᱭᱜᱟᱱ ᱢᱮᱱᱟᱜᱼᱟ ᱟᱨ 50 ᱰᱤᱥᱢᱤᱞ ᱨᱮ ᱢᱤᱨᱪᱟ ᱢᱮᱱᱟᱜᱼᱟ᱾ ᱴᱷᱤᱠ᱾ ᱭᱟᱱᱤ ᱞᱟᱜᱽᱵᱷᱟᱜᱽ ᱦᱮᱸ, ᱛᱚ 4 ᱮᱠᱚᱲ᱾ 4 ᱮᱠᱚᱲ᱾ ᱛᱚ ᱠᱚᱢ ᱥᱮ ᱠᱚᱢ 1 ᱮᱠᱚᱲ ᱨᱮ ᱠᱚᱢ ᱥᱮ ᱠᱚᱢ 36 ᱴᱚᱱ ᱵᱮᱞᱟᱛᱤ ᱨᱮᱱᱟᱜ ᱩᱛᱯᱟᱫᱚᱱ ᱦᱩᱭᱩᱜᱼᱟ᱾ 36 ᱴᱚᱱ? 36 ᱴᱚᱱ, ᱠᱚᱢ ᱥᱮ ᱠᱚᱢ᱾ ᱭᱟᱱᱤ 36,000 ᱠᱮᱡᱤ? ᱦᱮᱸ, 36,000 ᱠᱮᱡᱤ, 1 ᱮᱠᱚᱲ ᱨᱮ᱾ ᱟᱜᱟᱨ ᱵᱷᱟᱞᱤ ᱠᱷᱚᱡ ᱛᱮ ᱦᱩᱭᱱᱟ ᱛᱚ 40 ᱠᱷᱚᱡ 45 ᱴᱚᱱ᱾ ᱟᱪᱪᱷᱟ, ᱚᱱᱟ ᱦᱚᱸ ᱦᱩᱭ ᱫᱟᱲᱮᱭᱟᱜᱼᱟ᱾ ᱦᱮᱸ, ᱦᱩᱭ ᱫᱟᱲᱮᱭᱟᱜᱼᱟ᱾ ᱮᱱᱠᱷᱟᱱ ᱫᱚ ᱥᱟᱱᱟᱢ ᱪᱟᱹᱥᱤ ᱫᱚ, ᱥᱟᱱᱟᱢ ᱠᱤᱥᱟᱱ ᱫᱚ ᱤᱱᱟᱹᱜ ᱫᱚ ᱵᱟᱠᱚ ᱩᱛᱯᱟᱫᱚᱱ ᱫᱟᱲᱮᱭᱟᱜ ᱠᱟᱱᱟ᱾ ᱡᱟᱦᱟᱸᱭ ᱢᱮᱦᱱᱚᱛ ᱠᱟᱫᱟᱭ ᱟᱨ ᱥᱚᱢᱚᱭ ᱥᱚᱢᱚᱭ ᱨᱮ ᱱᱚᱣᱟ ᱪᱮᱫ ᱠᱚ ᱡᱚᱢᱟᱜ ᱠᱷᱚᱡᱚᱜ ᱠᱟᱱᱟᱭ, ᱛᱤᱨᱮ ᱪᱮᱫ ᱞᱮᱠᱟᱭ ᱨᱩᱣᱟᱹᱜ ᱠᱟᱱᱟᱭ, ᱚᱱᱟ ᱨᱩᱣᱟᱹ ᱨᱮᱱᱟᱜ ᱟᱡᱟᱨ ᱵᱤᱢᱟᱨ ᱨᱮᱱᱟᱜ ᱡᱟᱦᱟᱸ ᱨᱟᱱ ᱨᱮᱦᱮᱫ ᱟᱠᱟᱫᱮᱭᱟᱭ, ᱚᱱᱟ ᱦᱤᱥᱟᱹᱵ ᱛᱮ ᱩᱱᱤ ᱡᱚ ᱦᱚᱪᱚ ᱟᱠᱟᱫᱮᱭᱟᱭ᱾ ᱟᱨ 40 ᱴᱚᱱ ᱡᱩᱫᱤ ᱠᱤᱥᱟᱱᱮ, 36 ᱴᱚᱱᱮ ᱡᱚ ᱦᱚᱪᱚ ᱠᱮᱫᱟᱭ, ᱛᱚ ᱩᱱᱤ ᱫᱚ ᱵᱷᱟᱞᱤ ᱥᱚᱯᱷᱚᱞ ᱠᱤᱥᱟᱱ ᱨᱮ ᱞᱮᱠᱷᱟᱭᱮᱱᱟᱭ 1 ᱮᱠᱚᱲ ᱨᱮ᱾ ᱛᱚ ᱥᱤᱡᱚᱱ ᱟᱨ ᱚᱯᱷ ᱥᱤᱡᱚᱱ, ᱵᱟᱨᱭᱟ ᱥᱤᱡᱚᱱ ᱛᱟᱦᱮᱱ ᱠᱟᱱᱟ᱾ ᱥᱤᱡᱚᱱ ᱨᱮᱱᱟᱜ ᱢᱟᱛᱚ ᱱᱤᱝᱠᱟᱱ ᱦᱚᱲᱟᱜ ᱨᱮᱠᱚᱨᱰ 40 ᱴᱚᱱ ᱨᱮ ᱢᱮᱱᱟᱜᱼᱟ᱾ ᱞᱮᱠᱤᱱ ᱟᱵᱨᱤ ᱚᱯᱷ ᱥᱤᱡᱚᱱ ᱨᱮᱱᱟᱜ ᱨᱮ ᱛᱤᱱᱟᱹᱜ ᱨᱮᱠᱚᱨᱰ ᱦᱩᱭᱩᱜ ᱠᱟᱱᱟ, ᱚᱱᱟ ᱧᱮᱞ ᱦᱩᱭᱩᱜᱼᱟ᱾ ᱛᱚ ᱱᱚᱣᱟ, ᱜᱩᱨᱩᱡᱤ, ᱛᱚ ᱛᱷᱚᱲᱟ ᱜᱟᱱ ᱟᱨᱦᱚᱸ ᱢᱤᱫᱴᱮᱱ ᱠᱟᱛᱷᱟ, ᱡᱮᱥᱮ ᱱᱚᱣᱟ ᱡᱮᱥᱮ ᱧᱮᱞ ᱫᱟᱲᱮᱭᱟᱜᱼᱟ ᱵᱚᱱ ᱠᱤ ᱱᱚᱣᱟ ᱠᱚ ᱵᱚᱞᱮ ᱠᱚ ᱥᱴᱮᱪᱤᱝ ᱠᱟᱫᱟ ᱠᱚ᱾ ᱦᱮᱸ᱾ ᱥᱴᱮᱪᱤᱝ ᱨᱮ ᱟᱢᱟᱝ 1 ᱮᱠᱚᱲ ᱨᱮ ᱛᱤᱱᱟᱹᱜ ᱠᱷᱚᱨᱪᱟ ᱦᱤᱡᱩᱜ ᱠᱟᱱᱟ ᱞᱟᱜᱽᱵᱷᱟᱜᱽ? ᱱᱚᱣᱟ ᱫᱚ ᱚᱣᱟᱱ ᱴᱟᱭᱤᱢ ᱤᱱᱵᱷᱮᱥᱴᱢᱮᱱᱴ ᱠᱟᱱᱟ ᱤᱧᱟᱹᱝ ᱠᱷᱮᱭᱟᱞ ᱛᱮ? ᱦᱮᱸ, ᱱᱚᱣᱟ ᱫᱚ ᱱᱤᱝᱠᱟ ᱦᱩᱭᱩᱜ ᱠᱟᱱᱟ ᱡᱮ ᱱᱤᱛᱚᱝ ᱡᱩᱫᱤ ᱱᱚᱣᱟ ᱞᱟᱜᱟᱣ ᱠᱟᱱᱟ, ᱛᱚ ᱱᱚᱣᱟ ᱫᱚ 1 ᱥᱟᱞ ᱱᱚᱣᱟ ᱠᱨᱚᱯᱥ ᱦᱟᱛᱟᱣ ᱠᱮ ᱵᱟᱫ ᱟᱨ ᱢᱤᱫᱴᱮᱱ ᱠᱨᱚᱯᱥ ᱱᱚᱣᱟ ᱨᱮ ᱦᱟᱛᱟᱣ ᱦᱩᱭᱩᱜᱼᱟ᱾ ᱢᱟᱱ ᱞᱮ ᱡᱮ 1 ᱮᱠᱚᱲ ᱨᱮ ᱯᱟᱦᱞᱟ ᱞᱟᱜᱟᱛ 1 ᱞᱟᱠᱷ ᱴᱟᱠᱟ ᱦᱩᱭᱱᱟ᱾ 1,20,000᱾ ᱞᱟᱠᱷ ᱠᱷᱚᱱ 1,20,000 ᱞᱟᱜᱟᱛ ᱦᱩᱭᱱᱟ᱾ ᱚᱱᱟ ᱵᱷᱤᱛᱨᱤ ᱨᱮᱜᱮ ᱵᱮᱞᱟᱛᱤ ᱢᱤᱫ ᱫᱷᱟᱣ ᱯᱷᱚᱥᱚᱞ ᱦᱟᱛᱟᱣ ᱦᱩᱭᱱᱟ᱾ ᱚᱱᱟ ᱠᱮ ᱵᱟᱫ ᱚᱱᱟ ᱥᱴᱮᱪᱤᱝ ᱨᱮᱜᱮ ᱟᱨ ᱚᱱᱟ ᱵᱮᱰ ᱨᱮᱜᱮ, ᱚᱱᱟ ᱢᱟᱞᱪ ᱨᱮᱜᱮ ᱫᱩᱥᱨᱟ ᱠᱨᱚᱯᱥ ᱦᱟᱛᱟᱣ ᱦᱩᱭᱩᱜᱼᱟ᱾ ᱟᱨ ᱚᱱᱟ ᱠᱨᱚᱯᱥ ᱨᱮ ᱢᱟᱱ ᱞᱮ ᱡᱮ ᱱᱤᱛᱚᱝ ᱟᱜᱟᱨ ᱱᱤᱱᱟᱹᱜ ᱦᱩᱭᱱᱟ, ᱛᱚ ᱩᱱᱨᱮ ᱩᱱᱟᱹᱜ ᱜᱮ ᱦᱩᱭᱩᱜᱼᱟ ᱩᱱ ᱨᱮᱦᱚᱸ᱾ ᱟᱪᱪᱷᱟ, ᱟᱪᱪᱷᱟ᱾ ᱚᱱᱟ ᱞᱟᱹᱜᱤᱫ ᱛᱮ ᱱᱚᱣᱟ ᱴᱷᱮᱱ ᱮᱢ ᱦᱩᱭ ᱠᱟᱱᱟ ᱡᱮ ᱱᱚᱜᱼᱚᱭ ᱞᱟ, ᱱᱚᱜᱼᱚᱭ ᱱᱚᱣᱟ ᱴᱷᱮᱱ ᱢᱤᱫᱴᱮᱱ ᱢᱮᱱᱟᱜᱼᱟ, ᱱᱚᱣᱟ ᱫᱚ ᱵᱟᱹᱜᱤ ᱦᱩᱭ ᱠᱟᱱᱟ᱾ ᱚᱨ ᱫᱚ ᱱᱚᱣᱟ ᱴᱷᱮᱱ ᱨᱚᱦᱚᱭ ᱦᱩᱭᱩᱜᱼᱟ, ᱚᱨ ᱫᱚ ᱦᱟᱱᱟ ᱴᱷᱮᱱ ᱨᱚᱦᱚᱭ ᱦᱩᱭᱩᱜᱼᱟ᱾ ᱡᱩᱫᱤ ᱱᱤᱛᱚᱝ ᱵᱮᱞᱟᱛᱤ ᱨᱚᱦᱚᱭ ᱠᱟᱱᱟ, ᱛᱚ ᱟᱜᱽᱞᱟ ᱯᱷᱚᱥᱚᱞ ᱨᱮ ᱥᱚᱪᱟ ᱦᱩᱭᱩᱜᱼᱟ ᱡᱮ ᱞᱟᱹᱣᱟ, ᱠᱷᱤᱨᱟ, ᱠᱟᱨᱮᱞᱟ, ᱱᱚᱣᱟ ᱱᱚᱰᱮ ᱨᱚᱦᱚᱭ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱨ ᱩᱱᱨᱮ ᱞᱟᱹᱣᱟ ᱨᱮᱱᱟᱜ ᱩᱛᱯᱟᱫᱚᱱ ᱦᱚᱸ ᱤᱱᱟᱹᱜ ᱜᱮ ᱦᱩᱭᱩᱜᱼᱟ᱾ ᱱᱤᱛᱚᱝ ᱱᱚᱣᱟ 36 ᱴᱚᱱ ᱮᱢᱚᱜ ᱠᱟᱱᱟ ᱠᱷᱟᱱ, ᱩᱱᱤ ᱦᱚᱸ 30-35 ᱴᱚᱱᱮ ᱮᱢᱚᱜᱼᱟᱭ᱾ ᱛᱚ ᱞᱟᱜᱽᱵᱷᱟᱜᱽ ᱧᱮᱞ ᱫᱟᱲᱮᱭᱟᱜ ᱵᱚᱱ ᱪᱮ ᱠᱤ ᱰᱨᱤᱯ ᱤᱨᱤᱜᱮᱥᱚᱱ ᱡᱟᱦᱟᱸᱴᱟᱜ ᱱᱚᱣᱟ ᱫᱚ ᱟᱵᱚ ᱵᱚᱱ ᱵᱟᱲᱟᱭ ᱜᱮᱭᱟ, ᱢᱟᱞᱪᱤᱝ, ᱰᱨᱤᱯ ᱤᱨᱤᱜᱮᱥᱚᱱ᱾ ᱦᱮᱸ᱾ ᱱᱚᱣᱟ ᱫᱚ ᱤᱡᱽᱨᱟᱭᱮᱞᱤ ᱛᱟᱠᱱᱤᱠ ᱠᱟᱱᱟ᱾ ᱟᱨ ᱤᱡᱽᱨᱟᱭᱮᱞᱤ ᱛᱟᱠᱱᱤᱠ ᱠᱮ ᱢᱟᱫᱽᱫᱷᱚᱢ ᱛᱮ ᱛᱮᱦᱮᱧ ᱟᱵᱚᱨᱮᱱ ᱠᱤᱥᱟᱱᱮ ᱠᱷᱮᱛᱤᱭᱮᱫᱟ᱾ ᱟᱨ ᱱᱚᱜᱼᱚᱭ ᱧᱮᱞ ᱢᱮ, ᱱᱚᱣᱟ ᱥᱴᱤᱪᱤᱝ ᱠᱟᱫᱟᱭ, ᱥᱴᱤᱪᱤᱝ ᱠᱟᱛᱮ ᱱᱚᱣᱟ ᱵᱤᱞᱟᱹᱛᱤ ᱛᱚᱞ ᱟᱠᱟᱫᱟᱭ, ᱛᱟᱠᱤ ᱚᱱᱟ ᱟᱞᱚ ᱧᱩᱨᱩᱜ ᱢᱟᱭ, ᱧᱩᱨ ᱠᱟᱛᱮ ᱟᱞᱚ ᱡᱚ ᱟᱞᱚ ᱵᱟᱹᱲᱤᱡᱚᱜ ᱢᱟ᱾ ᱟᱨ ᱡᱮᱭᱥᱮ ᱠᱤ ᱞᱟᱹᱭ ᱫᱟ ᱪᱮ ᱠᱤ ᱱᱚᱣᱟ 40 ᱠᱤᱞᱳ ᱡᱚᱜᱼᱟ, ᱛᱚ ᱚᱱᱟ ᱳᱡᱚᱱ, ᱤᱧᱟᱹᱜ ᱠᱷᱮᱭᱟᱞ ᱛᱮ ᱳᱡᱚᱱ ᱦᱚᱸ ᱱᱚᱣᱟ ᱥᱟᱦᱟᱣ ᱢᱟ, ᱚᱱᱟ ᱞᱟᱹᱜᱤᱫ ᱛᱮᱦᱚᱸ ᱛᱚᱞ ᱠᱟᱫᱟ ᱠᱚ, ᱛᱟᱠᱤ ᱰᱟᱹᱨ ᱠᱚ ᱟᱞᱚ ᱨᱟᱹᱯᱩᱫᱚᱜ ᱢᱟ᱾ ᱛᱚ ᱡᱮᱭᱥᱮ ᱜᱩᱨᱩᱡᱤ, ᱡᱩᱫᱤ ᱟᱢ ᱥᱩᱞᱤ ᱯᱨᱮᱨᱤᱛ ᱠᱟᱛᱮ, ᱯᱨᱮᱨᱚᱱᱟ ᱦᱟᱛᱟᱣ ᱠᱟᱛᱮ, ᱡᱩᱫᱤ ᱡᱟᱦᱟᱸᱭ ᱟᱵᱚᱨᱮᱱ ᱟᱹᱫᱤᱵᱟᱹᱥᱤ ᱭᱩᱵᱟ ᱠᱤᱥᱟᱱ ᱭᱟ ᱠᱤᱥᱟᱱ ᱣᱚᱨᱜᱽ ᱯᱨᱮᱨᱚᱱᱟ ᱠᱚ ᱦᱟᱛᱟᱣ ᱫᱟᱲᱮᱭᱟᱜ ᱠᱟᱱᱟ, ᱠᱚ ᱦᱟᱛᱟᱣ ᱧᱟᱢ ᱫᱟᱲᱮᱭᱟᱜ ᱠᱟᱱᱟ, ᱛᱚ ᱩᱱᱠᱩ ᱟᱢ ᱴᱷᱮᱱ ᱥᱚᱢᱯᱚᱨᱠ ᱞᱟᱹᱜᱤᱫ ᱛᱮ ᱪᱮᱫ ᱞᱮᱠᱟ ᱠᱚ ᱥᱚᱢᱯᱚᱨᱠᱟ, ᱛᱷᱚᱲᱟ ᱜᱟᱱ ᱞᱟᱹᱭ ᱠᱚ᱾ ᱦᱳᱭ, ᱥᱚᱢᱯᱚᱨᱠ ᱞᱟᱹᱜᱤᱫ ᱫᱚ ᱢᱳᱵᱟᱭᱤᱞ ᱱᱚᱢᱵᱚᱨ 9939189072, ᱚᱱᱟ ᱨᱮᱠᱚ ᱯᱷᱳᱱ ᱠᱟᱛᱮ ᱠᱚ ᱥᱚᱢᱯᱚᱨᱠ ᱫᱟᱲᱮᱭᱟᱜᱼᱟ᱾ ᱴᱷᱤᱠ᱾ ᱴᱷᱤᱠ ᱥᱮ, 9939189072᱾ ᱱᱚᱣᱟ ᱯᱷᱳᱱ ᱨᱮᱠᱚ ᱯᱷᱳᱱᱟ᱾ ᱟᱨ ᱱᱚᱣᱟ ᱯᱷᱳᱱ ᱨᱮ ᱯᱷᱳᱱ ᱠᱟᱛᱮ ᱠᱚ ᱥᱚᱢᱯᱚᱨᱠᱟ᱾ ᱟᱨ ᱡᱟᱜᱮ ᱠᱤᱥᱟᱱ ᱟᱠᱚ ᱪᱟᱥ ᱥᱟᱱᱟ ᱠᱚᱣᱟ, ᱯᱨᱚᱥᱤᱪᱷᱚᱱ ᱟᱜᱟᱨ ᱥᱟᱱᱟ ᱠᱚᱣᱟ, ᱮᱱᱠᱷᱟᱱ ᱟᱹᱞᱤᱧ ᱴᱷᱮᱱ ᱫᱚ ᱨᱟᱥᱟᱭᱚᱱ ᱨᱮᱱᱟᱜ ᱫᱚ ᱯᱨᱚᱥᱤᱪᱷᱚᱱ ᱫᱚ ᱵᱟᱹᱱᱩᱜ ᱟᱱᱟ᱾ ᱵᱟᱹᱱᱩᱜᱼᱟ᱾ ᱱᱚᱰᱮ ᱫᱚ᱾ ᱱᱚᱰᱮ ᱫᱚ ᱢᱮᱱᱟᱜ ᱟᱱᱟ, ᱡᱳᱭᱵᱤᱠ ᱨᱮᱱᱟᱜ ᱜᱮ ᱯᱨᱚᱥᱤᱪᱷᱚᱱ ᱢᱮᱱᱟᱜᱼᱟ᱾ ᱡᱟᱦᱟᱸ ᱚᱨᱜᱟᱱᱤᱠ ᱠᱚ ᱢᱮᱛᱟᱜ ᱠᱟᱱᱟ, ᱚᱱᱟ ᱨᱮᱜᱮ ᱞᱤᱧ ᱞᱟᱹᱭ ᱫᱟᱲᱮᱭᱟᱜᱼᱟ᱾ ᱟᱨ ᱚᱱᱟ ᱛᱮᱜᱮ ᱟᱹᱞᱤᱧ ᱫᱚᱞᱤᱧ ᱴᱨᱤᱴᱢᱮᱱᱴ ᱠᱚᱣᱟ᱾ ᱡᱩᱫᱤ ᱠᱤᱥᱟᱱ ᱪᱟᱹᱥᱤ ᱠᱚ ᱥᱟᱱᱟ ᱠᱚᱣᱟ ᱡᱮ ᱟᱠᱚᱛᱮ ᱵᱮᱱᱟᱣ, ᱛᱚ ᱟᱹᱞᱤᱧ ᱴᱷᱮᱱ ᱯᱷᱚᱨᱢᱩᱞᱟ ᱢᱮᱱᱟᱜᱼᱟ᱾ ᱟᱹᱞᱤᱧ ᱯᱷᱚᱨᱢᱩᱞᱟ ᱞᱤᱧ ᱞᱟᱹᱭ ᱟᱠᱚᱣᱟ᱾ ᱟᱨ ᱡᱩᱫᱤ ᱯᱷᱚᱨᱢᱩᱞᱟ ᱨᱮ ᱵᱟᱠᱚ ᱠᱟᱹᱢᱤ ᱫᱟᱲᱮᱭᱟᱜᱼᱟ, ᱵᱟᱱᱟᱣᱟᱜ ᱠᱚ ᱠᱷᱚᱡᱚᱜᱼᱟ, ᱛᱚ ᱵᱟᱱᱟᱣᱟᱜ ᱞᱤᱧ ᱮᱢᱟ ᱠᱚᱣᱟ᱾ ᱭᱟᱱᱤ ᱥᱟᱱᱟᱢ ᱥᱩᱵᱤᱫᱷᱟ ᱢᱮᱱᱟᱜᱼᱟ᱾ ᱥᱟᱱᱟᱢ ᱥᱩᱵᱤᱫᱷᱟ ᱢᱮᱱᱟᱜᱼᱟ᱾ ᱢᱟᱱᱮ ᱟᱢ ᱴᱨᱮᱱᱤᱝ ᱦᱟᱛᱟᱣ ᱠᱟᱛᱮ ᱟᱢ ᱛᱮ ᱵᱮᱱᱟᱣ ᱢᱮ, ᱪᱟᱦᱮ ᱟᱢ ᱵᱟᱝ ᱥᱚᱢᱚᱭ ᱵᱟᱢ ᱮᱢ ᱫᱟᱲᱮᱭᱟᱜ ᱠᱟᱱ ᱠᱷᱟᱡ ᱫᱚ ᱵᱮᱱᱟᱣ ᱠᱚᱨᱟ ᱦᱟᱛᱟᱣ ᱢᱮ᱾ ᱵᱮᱱᱟᱣ ᱠᱚᱨᱟ ᱦᱟᱛᱟᱣ ᱢᱮ᱾ ᱵᱟᱱᱟᱨ ᱥᱩᱵᱤᱫᱷᱟ ᱢᱮᱱᱟᱜᱼᱟ᱾ ᱵᱟᱱᱟᱨ ᱥᱩᱵᱤᱫᱷᱟ ᱢᱮᱱᱟᱜᱼᱟ᱾ ᱴᱷᱤᱠ, ᱤᱧ ᱟᱸᱡᱚᱢ ᱵᱟᱲᱟ ᱠᱟᱫᱟ ᱪᱮ ᱠᱤ ᱟᱢ ᱜᱚᱨᱢᱮᱱᱴ, ᱵᱷᱟᱨᱚᱛ ᱥᱚᱨᱠᱟᱨ ᱥᱮ ᱡᱷᱟᱲᱠᱷᱚᱸᱰ ᱥᱚᱨᱠᱟᱨ ᱥᱮᱫ ᱠᱷᱚᱱ ᱦᱚᱸ ᱟᱢ ᱵᱚᱞᱮ ᱮᱣᱟᱨᱰ ᱮᱢ ᱧᱟᱢ ᱠᱟᱫᱟ ᱡᱷᱟᱲᱠᱷᱚᱸᱰ ᱨᱮ᱾ ᱛᱚ ᱛᱷᱚᱲᱟ ᱜᱟᱱ ᱚᱱᱟ ᱞᱟᱹᱭ ᱟᱠᱚ ᱢᱮ ᱟᱞᱮᱨᱮᱱ ᱫᱚᱨᱥᱚᱠ ᱠᱚ, ᱪᱮᱫ ᱮᱣᱟᱨᱰ ᱛᱟᱦᱮᱸ ᱠᱟᱱᱟ? ᱟᱫᱚ 2021 ᱨᱮ ᱠᱨᱤᱥᱤ ᱵᱤᱜᱽᱜᱟᱱ ᱠᱮᱱᱫᱨᱚ, ᱠᱮᱵᱷᱤᱠᱮ, ᱟᱨ ᱵᱤᱨᱥᱟ ᱮᱜᱽᱨᱤᱠᱟᱞᱪᱟᱨ ᱠᱚ ᱡᱷᱟᱲᱠᱷᱚᱸᱰ ᱨᱮᱠᱚ ᱪᱟᱞᱟᱣ ᱞᱮᱜᱼᱟ ᱡᱮ ᱯᱨᱚᱜᱚᱛᱤᱥᱤᱞ ᱠᱤᱥᱟᱱ ᱛᱤᱱᱟᱹᱜ ᱢᱮᱱᱟᱜ ᱟᱠᱟᱫ ᱠᱚᱣᱟ᱾ ᱟᱨ ᱚᱠᱚᱭ ᱡᱳᱭᱵᱤᱠ ᱛᱟᱹᱨᱤᱠᱟ ᱛᱮ ᱠᱷᱮᱛᱤᱭᱮᱫᱟᱭ, ᱚᱠᱚᱭ ᱨᱟᱥᱟᱭᱚᱱ ᱛᱟᱹᱨᱤᱠᱟ ᱛᱮ ᱠᱷᱮᱛᱤᱭᱮᱫᱟᱭ᱾ ᱩᱱ ᱥᱚᱢᱚᱭ ᱡᱷᱟᱲᱠᱷᱚᱸᱰ ᱨᱮᱱ ᱵᱤᱛᱛ ᱢᱚᱱᱛᱨᱤ ᱨᱟᱢᱮᱥᱣᱚᱨ ᱩᱨᱟᱸᱣ, ᱵᱤᱨᱥᱟ ᱮᱜᱽᱨᱤᱠᱟᱞᱪᱟᱨ ᱨᱮᱱ ᱠᱩᱞᱯᱚᱛᱤ ᱵᱤ ᱠᱩᱢᱟᱨ ᱛᱟᱦᱮᱸ ᱠᱟᱱᱟᱭ᱾ ᱟᱨ ᱱᱩᱠᱩ ᱜᱮ ᱟᱫᱚ ᱯᱩᱨᱚᱥᱠᱟᱨ ᱞᱮᱫ ᱞᱮᱭᱟ ᱠᱚ᱾ ᱟᱫᱚ ᱡᱳᱭᱵᱤᱠ ᱠᱨᱤᱥᱤ ᱨᱮ ᱡᱟᱦᱟᱸ ᱵᱚᱱ ᱢᱮᱛᱟᱜ ᱠᱟᱱᱟ ᱥᱚᱵᱽᱡᱤ ᱠᱷᱮᱛᱤ ᱨᱮᱫᱚ ᱟᱫᱚ ᱚᱠᱚᱭ ᱦᱚᱸ ᱵᱟᱠᱚ ᱛᱟᱦᱮᱸ ᱞᱮᱱᱟ ᱡᱳᱭᱵᱤᱠ ᱠᱷᱮᱛᱤ ᱨᱮᱫᱚ᱾ 2021 ᱨᱮᱱᱟᱜ ᱤᱭᱟᱹ ᱨᱮ᱾ ᱩᱱ ᱥᱚᱢᱚᱭ ᱟᱹᱞᱤᱧ ᱜᱮ ᱡᱷᱟᱲᱠᱷᱚᱸᱰ ᱨᱮᱱ ᱢᱟᱱᱮ ᱪᱮᱫ ᱠᱚ ᱢᱮᱛᱟᱜ ᱠᱟᱱᱟ ᱡᱳᱭᱵᱤᱠ ᱠᱨᱤᱥᱤ ᱨᱮᱱ ᱯᱩᱨᱚᱥᱠᱟᱨ ᱵᱤᱡᱮᱛᱟ ᱫᱚᱠᱚ ᱜᱷᱳᱥᱤᱛ ᱞᱮᱫ ᱞᱤᱧᱟ᱾ ᱯᱩᱨᱟᱹ ᱡᱷᱟᱲᱠᱷᱚᱸᱰ ᱯᱨᱚᱫᱮᱥ ᱨᱮ᱾ ᱟᱨ ᱠᱚ ᱯᱩᱨᱚᱥᱠᱟᱨ ᱠᱚ ᱮᱢᱟᱜ ᱞᱤᱧ ᱛᱟᱦᱮᱱᱟ ᱵᱤᱨᱥᱟ ᱮᱜᱽᱨᱤᱠᱟᱞᱪᱟᱨ ᱨᱮ᱾ ᱡᱟᱦᱟᱸ ᱯᱩᱨᱵᱚ ᱩᱛᱛᱚᱨ ᱠᱨᱤᱥᱤ ᱢᱮᱞᱟ ᱠᱚ ᱪᱟᱞᱟᱣ ᱮᱫᱟ ᱡᱷᱟᱲᱠᱷᱚᱸᱰ ᱨᱮᱱᱟᱜ, ᱚᱱᱟ ᱫᱚ ᱯᱩᱨᱟᱹ ᱡᱷᱟᱲᱠᱷᱚᱸᱰ ᱨᱮᱱ ᱠᱮᱵᱷᱤᱠᱮ ᱟᱨ ᱵᱤᱨᱥᱟ ᱮᱜᱽᱨᱤᱠᱟᱞᱪᱟᱨ ᱨᱮᱱ ᱥᱟᱱᱟᱢ ᱜᱮ ᱥᱟᱭᱮᱱᱴᱤᱥᱴ ᱠᱚ ᱛᱟᱦᱮᱱᱟ᱾ ᱟᱨ ᱡᱷᱟᱲᱠᱷᱚᱸᱰ ᱥᱚᱨᱠᱟᱨ ᱨᱮᱱ ᱡᱟᱜᱮ ᱢᱚᱱᱛᱨᱤ ᱡᱮᱭᱥᱮ ᱦᱩᱭᱱᱟ, ᱵᱤᱛᱛ ᱢᱚᱱᱛᱨᱤ ᱦᱩᱭᱩᱜ, ᱪᱟᱦᱮ ᱢᱩᱠᱷ ᱢᱚᱱᱛᱨᱤ ᱦᱩᱭᱩᱜ, ᱪᱟᱦᱮ ᱮᱢᱟᱱ ᱠᱚ᱾ ᱟᱫᱚ ᱵᱤᱛᱛ ᱢᱚᱱᱛᱨᱤ ᱜᱮ ᱵᱤᱛᱚᱨᱚᱱᱮᱫ ᱛᱟᱦᱮᱱᱟ, ᱩᱱ ᱥᱚᱢᱚᱭ ᱨᱟᱢᱮᱥᱣᱚᱨ ᱩᱨᱟᱣ ᱮ ᱛᱟᱦᱮᱸ ᱠᱟᱱᱟ᱾ ᱛᱚ ᱟᱫᱚ ᱮᱢᱚᱜ ᱠᱟᱱ ᱛᱟᱦᱮᱱᱟ ᱩᱱᱤᱜᱮ ᱯᱩᱨᱚᱥᱠᱟᱨ ᱫᱚ, ᱡᱮ ᱱᱩᱠᱩ ᱫᱚ ᱚᱱᱠᱟᱱᱟᱜ ᱠᱚ ᱠᱟᱹᱢᱤᱭᱮᱫᱟ ᱡᱟᱦᱟᱸ ᱟᱵᱚ ᱨᱟᱥᱟᱭᱚᱱ ᱵᱟᱹᱜᱤ ᱠᱟᱛᱮ ᱦᱚᱸᱠᱚ ᱦᱩᱭ ᱦᱚᱪᱚᱭᱮᱫᱟ᱾ ᱛᱚ ᱟᱫᱚ ᱱᱚᱰᱮ ᱫᱚᱠᱚ 2021 ᱨᱮ ᱞᱚᱠᱰᱟᱣᱩᱱ ᱦᱩᱭ ᱠᱮ ᱵᱟᱫ, 20 ᱨᱮ ᱞᱚᱠᱰᱟᱣᱩᱱ ᱦᱩᱭᱱᱟ, 21 ᱨᱮᱦᱚᱸ ᱱᱚᱰᱮ ᱵᱤᱨᱥᱟ ᱮᱜᱽᱨᱤᱠᱟᱞᱪᱟᱨ ᱠᱷᱚᱱ ᱦᱚᱸ ᱯᱨᱮᱠᱴᱤᱠᱮᱞ ᱞᱟᱹᱜᱤᱫ ᱥᱴᱩᱰᱮᱱᱴ ᱠᱚ ᱦᱮᱡ ᱵᱟᱲᱟᱜ ᱠᱟᱱ ᱛᱟᱦᱮᱱᱟ, ᱦᱮᱡ ᱵᱟᱲᱟ ᱞᱮᱱ ᱜᱮᱭᱟ ᱠᱚ᱾ ᱩᱱᱠᱩ ᱫᱚᱠᱚ ᱠᱩᱞᱤ ᱠᱟᱱ ᱛᱟᱦᱮᱱᱟ ᱡᱮ ᱟᱞᱮᱭᱟᱜ ᱫᱚ ᱯᱨᱮᱠᱴᱤᱠᱮᱞ ᱱᱚᱢᱵᱚᱨ ᱮᱢ ᱦᱩᱭ ᱠᱟᱱᱟ, 100 ᱱᱚᱢᱵᱚᱨ᱾ ᱚᱱᱟ 100 ᱱᱚᱢᱵᱚᱨ ᱟᱞᱮ ᱠᱤᱥᱟᱱ ᱴᱷᱮᱱ ᱠᱚ ᱪᱟᱞᱟᱣ ᱠᱟᱛᱮ ᱠᱩᱞᱤ ᱦᱩᱭᱩᱜ ᱛᱟᱞᱮᱭᱟ ᱡᱮ ᱪᱮᱫ ᱠᱚ ᱠᱷᱮᱛᱤᱭᱮᱫᱟ, ᱛᱤᱱᱟᱹᱜ ᱠᱚ ᱤᱱᱠᱟᱢ ᱮᱫᱟ, ᱪᱮᱫ ᱪᱮᱫ ᱵᱷᱮᱨᱟᱭᱴᱤ, ᱨᱟᱥᱟᱭᱚᱱ ᱛᱮ ᱥᱮ ᱡᱳᱭᱵᱤᱠ ᱛᱮ, ᱡᱳᱭᱵᱤᱠ ᱦᱚᱸ ᱪᱮᱫ ᱞᱮᱠᱟᱱᱟᱜ ᱡᱳᱭᱵᱤᱠ? ᱡᱳᱭᱵᱤᱠ ᱦᱚᱸ ᱵᱚᱦᱩᱛ ᱯᱨᱚᱠᱟᱨ ᱵᱟᱡᱟᱨ ᱨᱮ ᱧᱟᱢᱚᱜᱼᱟ᱾ ᱛᱚ ᱚᱱᱠᱟᱱᱟᱜ ᱡᱳᱭᱵᱤᱠ ᱫᱚ ᱱᱚᱰᱮ ᱫᱚ ᱵᱟᱝ᱾ ᱛᱚ ᱩᱱᱠᱩ ᱦᱚᱸᱞᱤᱧ ᱯᱨᱮᱠᱴᱤᱠᱮᱞ ᱠᱚ ᱛᱟᱦᱮᱱ ᱜᱮᱭᱟ᱾ ᱪᱚᱞᱤᱭᱮ, ᱟᱨ ᱡᱟᱦᱟᱱᱟᱜ? ᱟᱪᱪᱷᱟ ᱜᱩᱨᱩᱡᱤ, ᱢᱟᱥᱮ ᱱᱚᱣᱟ ᱜᱨᱟᱯᱷᱴᱤᱝ ᱴᱟᱢᱟᱴᱟᱨ ᱡᱟᱦᱟᱸᱴᱟᱜ ᱞᱟᱜᱟᱣ ᱠᱟᱫᱟᱢ, ᱱᱚᱣᱟ ᱵᱟᱠᱷᱨᱟ ᱛᱷᱚᱲᱟ ᱜᱟᱱ ᱟᱞᱮ ᱞᱟᱹᱭ ᱟᱞᱮ ᱢᱮ, ᱫᱚᱨᱥᱚᱠ ᱠᱚ ᱞᱟᱹᱭ ᱟᱠᱚ ᱢᱮ᱾ ᱱᱚᱣᱟ ᱜᱨᱟᱯᱷᱴᱤᱝ ᱴᱟᱢᱟᱴᱟᱨ ᱡᱮ ᱢᱮᱱᱟᱜᱼᱟ, ᱜᱨᱟᱯᱷᱴᱤᱝ ᱪᱮᱫᱟᱜ ᱠᱚ ᱜᱨᱟᱯᱷᱴᱤᱝ ᱮᱫᱟ? ᱱᱚᱣᱟ ᱞᱟᱹᱜᱤᱫ ᱠᱚ ᱜᱨᱟᱯᱷᱴᱤᱝ ᱮᱫᱟ ᱡᱮ ᱜᱨᱟᱯᱷᱴᱮᱰ ᱫᱚ ᱢᱤᱫᱴᱮᱱ ᱞᱟᱛᱟᱨ ᱥᱮᱫ ᱫᱚ ᱡᱟᱦᱟᱸ ᱥᱚᱞᱵᱮᱞᱴ ᱠᱚ ᱢᱮᱛᱟᱜᱼᱟ, ᱚᱱᱟ ᱪᱮᱛᱟᱱ ᱨᱮ ᱱᱩᱭ ᱵᱮᱞᱟᱛᱤ ᱫᱚᱠᱚ ᱞᱟᱜᱟᱣ ᱟᱠᱟᱫᱮᱭᱟ᱾ ᱵᱮᱸᱜᱟᱲ ᱨᱮᱱᱟᱜ ᱯᱨᱚᱡᱟᱛᱤ ᱠᱟᱱᱟ ᱚᱱᱟ ᱫᱚ᱾ ᱟᱨ ᱱᱚᱣᱟ ᱞᱟᱹᱜᱤᱫ ᱠᱚ ᱜᱨᱟᱯᱷᱴᱮᱰ ᱮᱫᱟ ᱡᱟᱦᱟᱸ ᱣᱤᱞᱴ ᱵᱷᱟᱭᱨᱟᱥ ᱡᱮᱠᱚ ᱢᱮᱛᱟᱣ ᱠᱟᱱᱟ, ᱚᱛ ᱵᱷᱤᱛᱨᱤ ᱨᱮᱠᱚ ᱛᱟᱦᱮᱱᱟ᱾ ᱮᱴᱟᱜ ᱵᱤᱞᱟᱹᱛᱤ ᱫᱚᱵᱚᱱ ᱧᱮᱞ ᱟᱠᱟᱫᱟ ᱡᱮ ᱱᱚᱱ ᱜᱨᱟᱯᱷᱴᱮᱰ ᱫᱚ ᱚᱠᱴᱳᱵᱚᱨ, ᱥᱮᱯᱴᱮᱢᱵᱚᱨ, ᱚᱠᱴᱳᱵᱚᱨ ᱨᱮ ᱡᱩᱫᱤ ᱵᱚᱱ ᱨᱚᱦᱚᱭ ᱠᱮᱫᱟ, ᱢᱮ, ᱡᱩᱱ, ᱡᱩᱞᱟᱭ ᱨᱮᱵᱚᱱ ᱨᱚᱦᱚᱭ ᱠᱮᱫᱟ, ᱢᱮᱱᱠᱷᱟᱱ ᱵᱤᱞᱟᱹᱛᱤ ᱟᱭᱢᱟ ᱜᱟᱱᱮ ᱜᱚᱡᱚᱜᱼᱟᱭ, ᱜᱚᱡᱚᱜᱼᱟᱭ᱾ ᱟᱜᱟᱨ ᱜᱨᱟᱯᱷᱴᱮᱰ ᱠᱟᱱᱟ, ᱢᱮᱱᱠᱷᱟᱱ ᱫᱚ ᱱᱩᱭ ᱪᱮᱫ ᱦᱩᱭᱩᱜ ᱠᱟᱱᱟ, ᱚᱱᱟ ᱣᱤᱞᱴ ᱨᱚᱠᱟᱣ ᱨᱮᱱᱟᱜ ᱪᱷᱟᱢᱛᱟᱭ ᱫᱚᱦᱚᱭᱮᱫᱟᱭ᱾ ᱱᱩᱭ ᱫᱚ ᱚᱱᱟ ᱣᱤᱞᱴ ᱛᱮ ᱵᱟᱭ ᱜᱩᱡᱩᱜᱼᱟᱭ᱾ ᱟᱨ ᱥᱤᱛᱩᱝ ᱦᱚᱸᱭ ᱥᱤᱛᱩᱝᱟᱭ ᱛᱚ ᱵᱟᱭ ᱜᱩᱡᱩᱜᱼᱟᱭ, ᱫᱟᱜ ᱦᱚᱸᱭ ᱫᱟᱜᱟᱭ ᱛᱚ ᱵᱟᱭ ᱜᱩᱡᱩᱜᱼᱟᱭ᱾ ᱚᱱᱟ ᱞᱟᱹᱜᱤᱫ ᱠᱚ ᱜᱨᱟᱯᱴᱮᱰ ᱮᱫᱟ᱾ ᱛᱤᱱᱟᱹᱜ ᱫᱤᱱ ᱦᱩᱭ ᱠᱟᱱᱟ ᱚᱱᱟ ᱫᱟᱨᱮ? ᱱᱚᱣᱟ ᱫᱟᱨᱮ ᱦᱩᱭ ᱠᱟᱱᱟ, ᱭᱟᱱᱤ ᱠᱤ 16-17 ᱡᱩᱞᱟᱭ ᱨᱮᱱᱟᱜ ᱱᱚᱣᱟ, ᱭᱟᱱᱤ ᱠᱤ ᱯᱞᱟᱱᱴᱮᱥᱚᱱ ᱨᱚᱦᱚᱭ ᱠᱟᱱᱟ᱾ ᱛᱤᱦᱤᱧ 30 ᱟᱜᱚᱥᱴ ᱠᱟᱱᱟ᱾ ᱛᱤᱦᱤᱧ 30 ᱟᱜᱚᱥᱴ ᱠᱟᱱᱟ᱾ ᱭᱟᱱᱤ ᱠᱤ 1 ᱢᱟᱹᱦᱱᱟᱹ 15 ᱫᱤᱱ, 20 ᱫᱤᱱ ᱨᱮᱱᱟᱜ ᱫᱟᱨᱮ ᱠᱟᱱᱟ᱾ 1.5 ᱢᱟᱹᱦᱱᱟᱹ ᱨᱮᱱᱟᱜ᱾ ᱦᱮᱸ, 1.5 ᱢᱟᱹᱦᱱᱟᱹ ᱨᱮᱱᱟᱜ ᱠᱟᱱᱟ᱾ ᱟᱨ 1.5 ᱢᱟᱹᱦᱱᱟᱹ ᱨᱮᱱᱟᱜ ᱠᱟᱱᱟ, ᱢᱚᱴᱟᱢᱩᱴᱤ ᱟᱫᱷᱟ ᱠᱤᱞᱳ ᱫᱚ ᱱᱤᱛᱚᱝ ᱡᱚ ᱠᱟᱱᱟ᱾ ᱛᱚ ᱟᱨ ᱱᱤᱛᱚᱝ ᱫᱚ ᱵᱟᱦᱟ ᱛᱮᱫᱚ ᱯᱮᱨᱮᱡ ᱟᱠᱟᱱᱟ ᱱᱟᱦᱟᱜ᱾ ᱱᱤᱛᱚᱝ ᱱᱚᱜᱼᱚᱭ ᱱᱤᱱᱟᱹᱜ ᱦᱩᱭ ᱠᱟᱱᱟ, ᱛᱚ ᱱᱩᱭ ᱟᱱᱩᱢᱟᱱ ᱞᱟᱜᱟᱜ ᱠᱟᱱᱟ ᱡᱮ 7 ᱯᱷᱤᱴ ᱫᱷᱟᱹᱵᱤᱡ ᱮ, 8 ᱯᱷᱤᱴ ᱫᱷᱟᱹᱵᱤᱡ ᱮ ᱦᱟᱨᱟᱜᱼᱟ᱾ ᱡᱟᱦᱟᱸ ᱱᱚᱣᱟ ᱠᱷᱩᱱᱴᱤ ᱧᱮᱞᱚᱜ ᱠᱟᱱᱟ, ᱱᱚᱣᱟ ᱠᱷᱩᱱᱴᱤ ᱨᱮᱱᱟᱜ ᱞᱮᱵᱮᱞ ᱮ ᱥᱮᱴᱮᱨᱟᱭ᱾ ᱱᱚᱣᱟ ᱫᱚ ᱪᱮᱫ ᱞᱟᱹᱜᱤᱫ ᱯᱮ ᱛᱚᱞ ᱠᱟᱫᱟ ᱵᱚᱞᱮ? ᱱᱚᱣᱟ ᱫᱚ ᱚᱛ ᱨᱮ ᱵᱟᱭ ᱥᱟᱴᱟᱜᱼᱟᱭ᱾ ᱚᱛ ᱨᱮ ᱥᱟᱴᱟᱣ ᱞᱮᱱᱠᱷᱟᱱ ᱡᱚᱭ ᱵᱟᱹᱲᱤᱡᱚᱜᱼᱟᱭ᱾ ᱤᱱᱟᱹ ᱩᱥᱩᱞᱚᱜ ᱠᱷᱟᱱ ᱚᱛ ᱨᱮ ᱥᱟᱴᱟᱣ ᱚᱱᱟ ᱞᱟᱹᱜᱤᱫ᱾ ᱦᱮᱸ, ᱟᱫᱚ ᱚᱛ ᱨᱮ ᱥᱟᱴᱟᱣ ᱞᱮᱱᱠᱷᱟᱱ ᱫᱚ ᱯᱷᱤᱨ ᱱᱚᱝᱠᱟ ᱦᱚᱲᱟᱜ ᱛᱮ ᱦᱮᱡ ᱥᱮᱱ ᱵᱟᱭ ᱜᱟᱱᱚᱜᱼᱟ᱾ ᱦᱮᱸ, ᱨᱟᱱ ᱮᱢᱟᱱ ᱠᱚ ᱮᱢᱚᱜ ᱵᱟᱭ ᱜᱟᱱᱚᱜᱼᱟ᱾ ᱟᱨ ᱥᱟᱯᱷᱟ ᱜᱷᱟᱥᱚᱜᱼᱟ ᱛᱚ, ᱥᱟᱯᱷᱟ ᱵᱟᱭ ᱜᱟᱱᱚᱜᱼᱟ᱾ ᱚᱱᱟᱛᱮ ᱛᱚᱞ ᱠᱟᱫᱟ᱾ ᱟᱨ ᱱᱚᱣᱟ ᱫᱚ ᱡᱚ ᱫᱟᱜᱽ ᱨᱮᱦᱚᱸ, ᱱᱚᱣᱟ ᱫᱚ ᱫᱟᱜ ᱞᱮᱠᱷᱟᱱ ᱫᱚ, ᱱᱚᱣᱟ ᱥᱟᱠᱟᱢ ᱥᱟᱴᱟᱣ ᱞᱮᱱᱠᱷᱟᱱ ᱫᱚ ᱥᱟᱱᱟᱢ ᱱᱚᱣᱟ ᱫᱚ ᱟᱫᱚ ᱯᱷᱟᱝᱜᱟᱥ ᱠᱚ ᱞᱟᱜᱟᱜᱼᱟ᱾ ᱱᱚᱣᱟ ᱫᱚ ᱟᱫᱚ ᱯᱷᱟᱝᱜᱟᱥ ᱵᱟᱠᱚ ᱞᱟᱜᱟᱜᱼᱟ, ᱚᱱᱟᱛᱮ ᱛᱚᱞ ᱦᱩᱭ ᱠᱟᱱᱟ᱾ ᱵᱤᱢᱟᱨᱤ ᱠᱚ ᱵᱟᱭ ᱦᱩᱭᱩᱜᱼᱟ ᱟᱨ ᱡᱚ ᱵᱮᱥ ᱵᱮᱥᱮ ᱡᱚᱜᱼᱟᱭ, ᱚᱱᱟᱛᱮ ᱪᱮᱛᱟᱱ ᱥᱮᱫ ᱛᱚᱞ ᱨᱟᱠᱟᱵ ᱦᱩᱭᱩᱜ ᱠᱟᱱᱟ᱾ ᱟᱨ ᱡᱩᱫᱤ ᱚᱛ ᱨᱮ ᱠᱷᱟᱡ ᱫᱚ ᱤᱱᱟᱹᱜ ᱵᱟᱭ ᱫᱟᱨᱮᱜᱼᱟ, ᱤᱱᱟᱹᱜ ᱵᱟᱭ ᱡᱚᱜᱼᱟ᱾ ᱟᱨ ᱛᱤᱱᱟᱹᱜ ᱵᱚᱪᱷᱚᱨ ᱠᱷᱚᱱ ᱠᱷᱮᱛᱤ ᱦᱩᱭᱩᱜ ᱠᱟᱱᱟ? ᱠᱷᱮᱛᱤ ᱫᱚ ᱢᱟᱱᱮ ᱯᱩᱨᱟᱹ ᱱᱚᱜᱼᱚᱭ ᱵᱚᱦᱚᱜ ᱩᱵ ᱯᱟᱹᱲᱩᱭᱮᱱᱟ᱾ ᱤᱱᱟᱹᱜ ᱫᱤᱱ ᱠᱷᱚᱱ? ᱦᱮᱸ᱾ ᱟᱨ ᱢᱟᱱᱮ ᱱᱚᱣᱟ ᱚᱨᱜᱟᱱᱤᱠ ᱫᱚ ᱜᱩᱨᱩᱡᱤ ᱛᱟᱨᱟᱪᱟᱸᱫᱽ ᱵᱮᱞᱡᱤ ᱥᱟᱞᱟᱜ ᱧᱟᱢ ᱠᱟᱛᱮ ᱜᱮ ᱟᱫᱚ ᱴᱨᱮᱱᱤᱝ ᱠᱚᱫᱚ ᱠᱚᱨᱟᱣ ᱦᱩᱭᱩᱜ ᱠᱟᱱᱟ, ᱴᱨᱮᱱᱤᱝ ᱠᱚ ᱮᱢ ᱦᱩᱭᱩᱜ ᱠᱟᱱᱟ᱾ ᱟᱫᱚ ᱡᱤᱢᱟ ᱮᱢ ᱦᱩᱭ ᱞᱮᱱᱟ ᱱᱚᱰᱮ ᱫᱚ 2019 ᱨᱮ ᱜᱩᱨᱩᱡᱤ ᱛᱟᱨᱟᱪᱟᱸᱫᱽ ᱵᱮᱞᱡᱤ ᱦᱮᱡ ᱞᱮᱱᱟ ᱱᱚᱰᱮ ᱜᱮ, ᱱᱚᱣᱟ ᱠᱷᱮᱛ ᱨᱮᱜᱮ, ᱵᱟᱲᱜᱮ ᱨᱮᱜᱮ᱾ ᱦᱮᱸ᱾ ᱩᱱᱤ ᱫᱚ ᱚᱠᱟ ᱨᱮᱱ ᱠᱟᱱᱟᱭ? ᱮᱢᱯᱤ ᱨᱮᱱ ᱠᱟᱱᱟᱭ, ᱠᱟᱱᱟᱭᱜᱨᱟᱢ, ᱦᱟᱱᱟ ᱪᱮᱫ ᱠᱚ ᱢᱮᱛᱟᱜ ᱠᱟᱱᱟ, ᱵᱟᱞᱟᱜᱷᱟᱴ᱾ ᱢᱚᱫᱽᱫᱷᱚ ᱯᱨᱚᱫᱮᱥ᱾ ᱢᱚᱫᱽᱫᱷᱚ ᱯᱨᱚᱫᱮᱥ᱾ ᱟᱫᱚ ᱩᱱᱤ ᱜᱮ ᱢᱮᱱ ᱠᱮᱜᱼᱟ ᱩᱱ ᱥᱚᱢᱚᱭ ᱜᱮ ᱟᱹᱞᱤᱧ ᱡᱷᱟᱲᱠᱷᱚᱸᱰ ᱯᱨᱚᱫᱮᱥ ᱨᱮᱱ ᱯᱨᱚᱥᱤᱠᱠᱷᱚᱱ ᱯᱨᱚᱢᱩᱠᱷ ᱡᱳᱭᱵᱤᱠ ᱡᱤᱵᱚᱱ ᱥᱟᱹᱭᱞᱤ ᱵᱤᱜᱽᱜᱟᱱ ᱢᱤᱥᱚᱱ ᱨᱮᱱ ᱯᱨᱚᱵᱷᱟᱨᱤ ᱠᱚ ᱪᱩᱱᱟᱹᱣ ᱠᱮᱫ ᱞᱤᱧᱟ ᱟᱹᱞᱤᱧ ᱜᱮ, ᱯᱩᱨᱟᱹ ᱡᱷᱟᱲᱠᱷᱚᱸᱰ ᱡᱩᱢᱢᱟ ᱠᱚ ᱮᱢᱟᱜ ᱞᱤᱧᱟ᱾ ᱟᱫᱚ ᱟᱹᱞᱤᱧ ᱫᱚ ᱦᱟᱸᱜ ᱞᱤᱧ ᱴᱨᱮᱱᱤᱝ ᱮᱫ ᱠᱚᱜᱮᱭᱟ, ᱟᱫᱚ ᱤᱱᱟᱹᱜ ᱜᱟᱱ ᱫᱚ ᱟᱹᱞᱤᱧ ᱫᱚ ᱵᱟᱹᱞᱤᱧ, ᱪᱮᱫ ᱠᱚ ᱢᱮᱛᱟᱜ ᱠᱟᱱᱟ, ᱚᱱᱞᱟᱭᱤᱱ ᱯᱨᱚᱪᱟᱨ ᱯᱨᱚᱥᱟᱨ ᱫᱚ ᱡᱟᱦᱟᱸᱭ ᱠᱤᱥᱟᱱ ᱠᱚ ᱟᱹᱞᱤᱧ ᱴᱷᱮᱱ ᱠᱚ ᱦᱤᱡᱩᱜ ᱠᱟᱱᱟ, ᱟᱹᱞᱤᱧ ᱞᱤᱧ ᱴᱨᱮᱱᱤᱝ ᱮᱫ ᱠᱚᱣᱟ, ᱱᱤᱛᱚᱝ ᱨᱮᱦᱚᱸ ᱴᱨᱮᱱᱤᱝ ᱞᱤᱧ ᱪᱟᱞᱟᱣᱮᱫ ᱜᱮᱭᱟ᱾ ᱟᱫᱚ ᱟᱹᱞᱤᱧ ᱫᱚ ᱯᱷᱨᱤ ᱛᱮᱫᱚ ᱵᱟᱹᱞᱤᱧ ᱴᱨᱮᱱᱤᱝ ᱮᱫ ᱠᱚᱣᱟ, ᱟᱹᱞᱤᱧ ᱫᱚ ᱯᱷᱤ ᱞᱤᱧ ᱦᱟᱛᱟᱣᱮᱫ ᱠᱚᱣᱟ ᱟᱹᱞᱤᱧ ᱫᱚ᱾ ᱪᱮᱫᱟᱜ ᱥᱮ ᱟᱹᱰᱤ ᱜᱟᱱ ᱦᱚᱲ ᱵᱟᱝᱠᱚ ᱵᱟᱲᱟᱭᱟ ᱡᱮ ᱥᱮ ᱱᱚᱣᱟ ᱰᱨᱤᱯ ᱥᱤᱥᱴᱮᱢ ᱞᱟᱜᱟᱣ ᱠᱟᱱᱟ᱾ ᱱᱚᱣᱟ ᱫᱚ ᱪᱮᱫᱟᱜ ᱠᱚ ᱞᱟᱜᱟᱣ ᱛᱟᱦᱮᱱᱟ? ᱱᱚᱣᱟ ᱰᱨᱤᱯ ᱥᱤᱥᱴᱮᱢ ᱱᱚᱝᱠᱟ ᱢᱮᱱᱟᱜ ᱠᱟᱫᱟ᱾ ᱰᱨᱤᱯ ᱨᱮᱫᱚ ᱪᱮᱫᱟᱜ ᱥᱮ ᱱᱤᱛᱚᱝ ᱵᱚᱱ ᱧᱮᱞ ᱮᱫᱟ ᱵᱤᱞᱟᱹᱛᱤ ᱠᱚ ᱨᱚᱦᱚᱭ ᱟᱠᱟᱫᱼᱟ, ᱞᱟᱴ ᱠᱷᱟᱢᱵᱟ ᱠᱩᱱᱰᱤ ᱢᱮᱥᱤᱱ ᱛᱮ ᱫᱟᱜ ᱠᱚ ᱪᱟᱞᱟᱣᱟ᱾ ᱛᱚ ᱩᱱᱠᱩ ᱫᱚ ᱢᱤᱢᱤᱫ ᱜᱩᱱᱴᱷᱤ ᱫᱟᱜ ᱠᱚ ᱯᱟᱴᱟᱣᱟ᱾ ᱟᱨ ᱱᱚᱣᱟ ᱫᱟᱜ ᱯᱟᱴᱟᱜᱼᱟ, ᱱᱚᱣᱟ ᱫᱚ ᱰᱨᱤᱯ ᱨᱮᱫᱚ ᱱᱚᱜᱼᱚᱭ ᱱᱚᱣᱟ ᱵᱷᱩᱜᱟᱹᱜ ᱢᱮᱱᱟᱜᱼᱟ, ᱱᱚᱣᱟ ᱴᱷᱮᱱ ᱜᱮ ᱯᱟᱴᱟᱜᱼᱟ᱾ ᱪᱮᱫᱟᱜ ᱥᱮ ᱱᱚᱣᱟ ᱫᱚ ᱱᱤᱝᱠᱟ ᱠᱟᱱᱟ ᱡᱮ ᱱᱩᱭ ᱫᱟᱨᱮ ᱛᱤᱱᱟᱹᱜ ᱫᱟᱜ ᱮ ᱧᱩᱭᱟᱭ᱾ ᱟᱵᱚ ᱡᱮᱛᱱᱟ ᱫᱟᱜ ᱵᱚᱱ ᱧᱩᱭᱟ, ᱤᱱᱟᱹᱜ ᱧᱩᱭᱟ᱾ ᱟᱨ ᱱᱤᱝᱠᱟ ᱡᱩᱫᱤ ᱯᱟᱴᱟᱜ ᱠᱟᱱᱟ, ᱢᱮᱱᱠᱷᱟᱱ ᱫᱚᱢᱮ ᱯᱟᱴᱟᱜ ᱠᱟᱱᱟ᱾ ᱫᱟᱜ ᱨᱮᱱᱟᱜ ᱵᱟᱧᱪᱟᱣ᱾ ᱫᱟᱜ ᱨᱮᱱᱟᱜ ᱵᱟᱧᱪᱟᱣ, ᱪᱮᱫᱟᱜ ᱥᱮ ᱫᱟᱜ ᱡᱟᱫᱟ ᱮᱢ ᱞᱮᱠᱷᱟᱱ ᱡᱟᱫᱟ ᱯᱷᱚᱥᱚᱞ ᱫᱚ ᱵᱟᱝ ᱦᱩᱭᱩᱜᱼᱟ᱾ ᱚᱱᱟᱛᱮ 70% ᱫᱟᱜ ᱱᱩᱭ ᱪᱟᱹᱦᱤ᱾ ᱟᱨ ᱱᱤᱝᱠᱟ ᱠᱷᱩᱞᱟ ᱥᱤᱸᱪᱟᱭ ᱨᱮᱫᱚ 70% ᱫᱚ ᱵᱟᱝ, 700% ᱠᱷᱚᱱ ᱦᱚᱸ ᱡᱟᱫᱟ ᱫᱟᱜ ᱮ ᱧᱟᱢ ᱮᱫᱟ᱾ ᱪᱮᱫᱟᱜ ᱥᱮ ᱦᱚᱴᱚᱜ ᱫᱷᱟᱹᱵᱤᱡ ᱵᱚᱱ ᱫᱟᱜ ᱵᱚᱱ ᱯᱟᱴᱟᱣᱮᱫᱼᱟ᱾ ᱟᱨ ᱰᱨᱤᱯ ᱨᱮᱱᱟᱜ ᱫᱚ ᱱᱚᱣᱟ ᱠᱟᱱᱟ, ᱱᱚᱜᱼᱚᱭ ᱢᱟᱞᱪ ᱞᱟᱜᱟᱣ ᱢᱮᱱᱟᱜᱼᱟ᱾ ᱢᱟᱞᱪ ᱨᱮᱫᱚ ᱜᱷᱟᱥ ᱦᱚᱸ ᱦᱩᱭ ᱟᱠᱟᱱ ᱜᱮᱭᱟ, ᱤᱱᱟᱹᱜ ᱫᱚ ᱵᱟᱝ ᱦᱩᱭ ᱠᱟᱱᱟ, ᱱᱚᱝᱠᱟ ᱛᱮ ᱜᱷᱟᱥᱚᱜᱼᱟ, ᱛᱚ ᱞᱟᱜ ᱠᱟᱛᱮ ᱪᱤᱠᱟᱹᱲ ᱮᱫᱟ᱾ ᱟᱨ ᱱᱚᱛᱮ ᱫᱚ ᱵᱟᱭ ᱜᱷᱟᱥᱚᱜ ᱠᱟᱱᱟ, ᱱᱚᱜᱼᱚᱭ ᱱᱟ᱾ ᱛᱚ ᱜᱷᱟᱥ ᱵᱟᱭ ᱜᱷᱟᱥᱚᱜ ᱠᱟᱱᱟ, ᱛᱚ ᱱᱩᱭᱟᱜ ᱡᱚᱢ ᱛᱮᱱᱟᱜ ᱫᱚ ᱜᱷᱟᱥ ᱵᱟᱭ ᱡᱚᱢ ᱮᱫᱟ ᱢᱟᱞᱪ ᱞᱟᱜᱟᱣ ᱠᱟᱛᱮ᱾ ᱟᱨ ᱰᱨᱤᱯ ᱨᱮᱫᱚ ᱫᱟᱜ ᱯᱟᱴᱟᱣ ᱨᱮᱭᱟᱜ ᱥᱩᱵᱤᱫᱷᱟ ᱦᱩᱭᱩᱜ ᱠᱟᱱᱟ, ᱦᱟᱸᱰᱮ ᱵᱷᱚᱞᱵᱽ ᱡᱷᱤᱡᱚᱜ ᱠᱟᱱᱟ, ᱯᱩᱨᱟᱹ ᱱᱚᱣᱟ ᱯᱚᱴᱟᱜ ᱠᱟᱱᱟ᱾ ᱚᱱᱟ ᱵᱤᱞᱟᱹᱛᱤ ᱫᱚ ᱧᱩᱛᱩᱢ ᱫᱚ ᱪᱮᱫ ᱠᱚ ᱢᱮᱛᱟᱜᱼᱟ? ᱱᱚᱣᱟ ᱵᱷᱮᱨᱟᱭᱴᱤ ᱫᱚ ᱠᱟᱱᱟ ᱥᱟᱱᱡᱮᱱᱴᱟ ᱨᱮᱱᱟᱜ ᱥᱟᱦᱩ᱾ ᱟᱪᱪᱷᱟ᱾ ᱱᱚᱣᱟ ᱫᱚ᱾ ᱟᱨ ᱱᱤᱛᱚᱝ ᱫᱚ ᱥᱟᱱᱡᱮᱱᱴᱟ ᱨᱮᱱᱟᱜ ᱥᱟᱦᱩ ᱦᱚᱸᱠᱚ ᱜᱨᱟᱯᱴᱮᱰ ᱮᱫᱟ, ᱭᱟ ᱥᱮᱢᱱᱤᱡ ᱨᱮᱱᱟᱜ ᱚᱵᱷᱤᱞᱟᱥ ᱦᱚᱸᱠᱚ ᱜᱨᱟᱯᱴᱮᱰ ᱮᱫᱟ, ᱭᱟ ᱥᱟᱱᱡᱮᱱᱴᱟ ᱨᱮᱱᱟᱜ ᱦᱤᱢ ᱥᱳᱱᱟ ᱦᱚᱸᱠᱚ ᱜᱨᱟᱯᱴᱮᱰ ᱮᱫᱟ᱾ ᱛᱚ ᱡᱮᱭᱥᱮ ᱡᱟᱦᱟᱸᱭ ᱜᱮᱠᱚ ᱪᱚᱭᱮᱥᱟᱜ ᱠᱟᱱᱟ, ᱮᱱᱠᱷᱟᱡ ᱥᱟᱱᱡᱮᱱᱴᱟ ᱨᱮᱱᱟᱜ ᱥᱟᱦᱩ ᱜᱮ 1 ᱱᱚᱢᱵᱚᱨ ᱨᱮᱫᱚ ᱢᱮᱱᱟᱜᱼᱟ᱾ ᱱᱩᱭ ᱫᱚ ᱴᱮᱢᱯᱟᱨᱮᱪᱟᱨ ᱡᱷᱮᱞᱟᱣ ᱨᱮᱱᱟᱜ ᱪᱷᱟᱢᱛᱟ, ᱡᱚ ᱪᱷᱟᱢᱛᱟ ᱟᱨ ᱡᱚ ᱨᱮᱱᱟᱜ ᱥᱟᱭᱤᱡᱽ ᱨᱮᱱᱟᱜ ᱪᱷᱟᱢᱛᱟ ᱱᱩᱭ ᱫᱚ ᱢᱮᱱᱟᱜ ᱟᱠᱟᱫ ᱛᱟᱭᱟ᱾ ᱟᱪᱪᱷᱟ, ᱛᱚᱵᱮ ᱟᱵᱮᱱᱟᱜ ᱡᱟᱦᱟᱸ ᱱᱚᱣᱟ ᱮᱜᱽᱨᱤᱠᱟᱞᱪᱟᱨ ᱞᱟᱭᱤᱱ ᱨᱮ ᱡᱟᱦᱟᱱᱟᱜ ᱵᱮᱱ ᱚᱞᱚᱜ ᱯᱟᱲᱦᱟᱜ ᱠᱚ? ᱟᱹᱞᱤᱧ ᱫᱚ ᱧᱮᱞ ᱢᱮ, ᱟᱹᱞᱤᱧ ᱫᱚ ᱮᱜᱽᱨᱤᱠᱟᱞᱪᱟᱨ ᱞᱟᱭᱤᱱ ᱨᱮᱫᱚ ᱵᱟᱹᱞᱤᱧ ᱚᱞᱚᱜ ᱯᱟᱲᱦᱟᱣ ᱟᱠᱟᱱᱟ᱾ ᱟᱹᱞᱤᱧ ᱫᱚ ᱚᱱᱞᱤ ᱯᱷᱚᱨ ᱠᱷᱟᱹᱞᱤ ᱟᱹᱞᱤᱧ ᱢᱮᱴᱨᱤᱠ ᱯᱟᱥ ᱠᱟᱫᱟᱞᱤᱧ, ᱡᱟᱫᱟ ᱫᱚ ᱵᱟᱹᱞᱤᱧ ᱯᱟᱲᱦᱟᱣ ᱟᱠᱟᱱᱟ᱾ ᱟᱪᱪᱷᱟ᱾ ᱮᱱᱠᱷᱟᱱ ᱫᱚ ᱟᱹᱞᱤᱧ ᱫᱚ ᱴᱨᱮᱱᱤᱝ ᱫᱚ ᱵᱤᱨᱥᱟ ᱤᱭᱩᱱᱤᱵᱷᱟᱨᱥᱤᱴᱤ ᱫᱚ ᱪᱮᱫ ᱠᱚ ᱢᱮᱛᱟᱜ ᱠᱟᱱᱟ, ᱚᱸᱰᱮ ᱞᱤᱧ ᱪᱟᱞᱟᱣ ᱵᱟᱲᱟᱜᱼᱟ᱾ ᱩᱥᱠᱮ ᱵᱟᱫ NDRI ᱡᱟᱦᱟᱸ ᱠᱟᱨᱱᱟᱞ ᱠᱚ ᱢᱮᱛᱟᱜᱼᱟ, ᱦᱟᱨᱤᱭᱟᱱᱟ ᱰᱮᱨᱤ ᱨᱮᱱᱟᱜ, ᱚᱸᱰᱮ ᱦᱚᱸᱞᱤᱧ ᱪᱟᱞᱟᱜᱼᱟ᱾ ᱭᱟᱱᱤ ᱠᱤ ᱡᱮᱛᱱᱟ ᱜᱮ ᱱᱩᱠᱩ ᱤᱱᱥᱴᱤᱴᱤᱭᱩᱴ ᱢᱮᱱᱟᱜ ᱟᱠᱟᱫᱟ, ᱚᱸᱰᱮ ᱫᱚ ᱟᱹᱞᱤᱧ ᱫᱚᱠᱚ ᱦᱚᱦᱚ ᱟᱹᱞᱤᱧ ᱜᱮᱭᱟ᱾ ᱴᱨᱮᱱᱤᱝ ᱠᱚ ᱛᱟᱦᱮᱱᱟ ᱵᱮᱱ? ᱦᱮᱸ, ᱴᱨᱮᱱᱤᱝ ᱠᱚᱫᱚ ᱴᱨᱮᱱᱤᱝ, ᱡᱮ KVK ᱨᱮᱱᱟᱜ ᱢᱤᱫ ᱵᱟᱨ ᱫᱤᱱ ᱟᱹᱞᱤᱧ ᱞᱤᱧ ᱚᱨᱜᱟᱱᱤᱠ ᱯᱨᱳᱜᱨᱟᱢ ᱨᱮᱞᱤᱧ ᱦᱚᱦᱚ ᱵᱟᱲᱟ ᱞᱤᱧᱟ ᱠᱚ, ᱟᱫᱚᱞᱤᱧ ᱥᱮᱱ ᱵᱟᱲᱟᱜᱼᱟ, ᱴᱨᱮᱱᱤᱝ ᱵᱟᱲᱟ ᱠᱚᱣᱟᱞᱤᱧ᱾ ᱟᱪᱪᱷᱟ᱾ ᱦᱮᱸ, ᱟᱫᱚ ᱞᱤᱧ ᱞᱟᱹᱭ ᱵᱟᱲᱟ ᱟᱠᱚᱣᱟ᱾ ᱟᱨ ᱴᱨᱮᱱᱤᱝ ᱦᱚᱸᱞᱤᱧ ᱦᱟᱛᱟᱣ ᱛᱟᱦᱮᱱᱟ, ᱰᱚᱲᱚ ᱰᱚᱲᱚ ᱯᱨᱚᱯᱷᱮᱥᱟᱨ ᱠᱚᱠᱚ ᱦᱤᱡᱩᱜᱼᱟ ᱩᱱᱨᱮ᱾ ᱟᱫᱚ ᱩᱱᱠᱩ ᱫᱚ ᱨᱟᱥᱟᱭᱚᱱ ᱠᱚ ᱞᱟᱹᱭ ᱵᱟᱛᱟᱣᱟ, ᱛᱚ ᱟᱹᱞᱤᱧ ᱚᱱᱟᱜᱮ ᱟᱫᱚᱞᱤᱧ ᱨᱟᱥᱟᱭᱚᱱ ᱫᱚ ᱵᱟᱹᱞᱤᱧ ᱪᱟᱞᱟᱜᱼᱟ, ᱟᱹᱞᱤᱧ ᱫᱚ ᱟᱹᱞᱤᱧᱟᱜ ᱤᱭᱟᱹ ᱛᱮᱜᱮᱞᱤᱧ ᱪᱟᱞᱟᱜᱼᱟ᱾ ᱟᱪᱪᱷᱟ, ᱱᱚᱣᱟ ᱨᱮ ᱠᱷᱟᱫᱽ ᱨᱩᱯ ᱨᱮᱫᱚ ᱪᱮᱫ ᱠᱚᱵᱮᱱ ᱞᱟᱜᱟᱣ ᱛᱟᱦᱮᱱᱟ? ᱠᱷᱟᱫᱽ ᱨᱩᱯ ᱨᱮ ᱡᱮᱭᱥᱮ ᱰᱤᱠᱚᱢᱯᱳᱡᱽ ᱜᱩᱨᱤᱡ ᱦᱩᱭᱱᱟ, ᱟᱨ ᱵᱮᱞ ᱨᱟᱥᱟᱭᱚᱱ ᱥᱟᱰᱨᱟᱥ, ᱱᱚᱣᱟ ᱠᱚᱞᱤᱧ ᱵᱮᱱᱟᱣᱟ ᱟᱹᱞᱤᱧ ᱫᱚ᱾ ᱥᱮ ᱵᱷᱟᱨᱢᱤ ᱠᱚᱢᱯᱳᱥᱴ? ᱵᱷᱟᱨᱢᱤ ᱠᱚᱢᱯᱳᱥᱴ ᱫᱚ ᱵᱟᱹᱞᱤᱧ ᱪᱟᱞᱟᱣᱟ ᱟᱹᱞᱤᱧ ᱫᱚ, ᱚᱱᱟ ᱠᱮᱪᱩᱣᱟ ᱠᱷᱟᱫᱽ ᱫᱚ ᱟᱹᱞᱤᱧ ᱫᱚ ᱵᱟᱹᱞᱤᱧ ᱪᱟᱞᱟᱣᱟ᱾ ᱟᱹᱞᱤᱧᱟᱜ ᱫᱚ ᱠᱩᱪ ᱦᱟᱴᱠᱮ ᱢᱮᱱᱟᱜ ᱟᱠᱟᱫᱟ᱾ ᱟᱹᱞᱤᱧ ᱫᱚ ᱡᱮᱭᱥᱮ ᱵᱮᱞ ᱨᱟᱥᱟᱭᱚᱱ ᱦᱩᱭᱱᱟ, ᱥᱟᱰᱨᱟᱥ ᱦᱩᱭᱱᱟ, ᱚᱱᱟ ᱫᱚ ᱪᱮᱫ ᱠᱟᱱᱟ ᱵᱮᱞ ᱨᱟᱥᱟᱭᱚᱱ? ᱱᱚᱣᱟ ᱵᱮᱞ ᱨᱟᱥᱟᱭᱚᱱ ᱫᱚ ᱥᱤᱸᱡᱚ ᱥᱚᱨᱵᱚᱛ ᱠᱟᱱᱟ᱾ ᱥᱤᱸᱡᱚ ᱥᱚᱨᱵᱚᱛ᱾ ᱦᱮᱸ, ᱟᱨ ᱥᱟᱰᱨᱟᱥ ᱫᱚ ᱜᱷᱚᱨ ᱠᱟᱱᱟ, ᱱᱚᱣᱟ ᱫᱚ ᱰᱟᱝᱨᱤ ᱜᱷᱚᱨ᱾ ᱱᱚᱣᱟ ᱫᱚ ᱟᱵᱮᱱ ᱛᱮᱜᱮ ᱵᱮᱱ ᱵᱮᱱᱟᱣ ᱫᱟ? ᱦᱮᱸ, ᱱᱚᱣᱟ ᱫᱚ ᱟᱹᱞᱤᱧ ᱛᱮᱜᱮ ᱞᱤᱧ ᱵᱮᱱᱟᱣ᱾ ᱥᱤᱸᱡᱚ ᱫᱚ ᱚᱠᱟᱨᱮ ᱵᱮᱱ ᱧᱟᱢᱟ? ᱵᱟᱡᱟᱨ ᱨᱮᱫᱚ ᱥᱤᱸᱡᱚ ᱥᱚᱨᱵᱚᱛ ᱫᱚᱠᱚ ᱟᱹᱠᱷᱨᱤᱧᱟ, ᱵᱟᱠᱚ ᱟᱹᱠᱷᱨᱤᱧᱟ? ᱦᱮᱸ, ᱚᱱᱟ ᱦᱩᱭᱱᱟ ᱯᱚᱧᱪᱚᱜᱚᱵᱽ ᱦᱩᱭᱱᱟ᱾ ᱯᱚᱧᱪᱚᱜᱚᱵᱽ ᱫᱚ ᱦᱩᱭᱱᱟ ᱜᱚᱛᱚᱢ, ᱫᱟᱦᱮ, ᱛᱚᱣᱟ, ᱰᱟᱝᱨᱤ ᱜᱩᱨᱤᱡ, ᱰᱟᱝᱨᱤ ᱟᱰᱚ, ᱯᱟᱸᱪᱴᱤ ᱢᱮᱥᱟ ᱠᱟᱛᱮ ᱞᱤᱧ ᱵᱮᱱᱟᱣᱟ᱾ ᱵᱟᱥ᱾ ᱟᱨ ᱡᱮᱭᱥᱮ ᱡᱚ ᱵᱟᱦᱟ ᱞᱟᱹᱜᱤᱫ ᱠᱚ ᱞᱟᱜᱟᱣ ᱛᱟᱦᱮᱱᱟ ᱨᱟᱥᱟᱭᱚᱱ, ᱦᱮᱸ, ᱚᱱᱟ ᱛᱚ ᱡᱟᱭᱜᱟ ᱨᱮ ᱟᱵᱮᱱ ᱫᱚ ᱪᱮᱫ ᱵᱮᱱ ᱞᱟᱜᱟᱣ ᱛᱟᱦᱮᱱᱟ? ᱵᱮᱞ ᱨᱟᱥᱟᱭᱚᱱ᱾ ᱚ, ᱚᱱᱟ ᱛᱮᱜᱮ ᱦᱩᱭᱩᱜᱼᱟ? ᱦᱮᱸ, ᱚᱱᱟ ᱛᱮᱜᱮ ᱦᱩᱭᱩᱜᱼᱟ, ᱡᱚ ᱥᱤᱵᱤᱞᱟ, ᱵᱟᱦᱟ, ᱱᱚᱜᱼᱚᱭ ᱧᱮᱞ ᱵᱮᱱ ᱥᱮ ᱟᱵᱮᱱ᱾ ᱡᱟᱦᱟᱸ ᱜᱷᱟᱥ ᱠᱚ ᱤᱭᱟᱹ ᱞᱟᱹᱜᱤᱫ? ᱜᱷᱟᱥ ᱵᱟᱹᱞᱤᱧ ᱜᱚᱡᱟ ᱟᱹᱞᱤᱧ ᱫᱚ, ᱜᱷᱟᱥ ᱜᱚᱡᱚᱜ ᱞᱟᱹᱜᱤᱫ ᱫᱚ ᱩᱱᱠᱩ ᱢᱮᱱᱟᱜ ᱠᱚᱣᱟ, ᱥᱟᱯᱷᱟᱭ ᱫᱟᱠᱚ᱾ ᱚ, ᱜᱷᱟᱥ ᱦᱚᱸᱠᱚ ᱥᱟᱯᱷᱟᱭᱟ? ᱦᱮᱸ, ᱟᱹᱞᱤᱧ ᱫᱟᱨᱮ ᱴᱷᱮᱱ ᱢᱟ ᱵᱟᱝ ᱦᱟᱨᱟᱜ᱾ ᱵᱟᱝᱟ, ᱚᱱᱟ ᱧᱮᱞ ᱢᱮ, ᱦᱟᱨᱟ ᱫᱚ ᱦᱟᱨᱟᱜ ᱜᱮᱭᱟ, ᱛᱩᱫ ᱠᱟᱛᱮ ᱞᱤᱧ, ᱦᱮᱸ, ᱛᱷᱚᱲᱟ ᱜᱟᱱ ᱛᱩᱫ ᱠᱟᱛᱮ ᱞᱤᱧ ᱚᱪᱚᱜᱟ᱾ ᱟᱹᱞᱤᱧ ᱫᱚ ᱜᱷᱟᱥ ᱜᱚᱡ ᱞᱟᱹᱜᱤᱫ ᱨᱟᱱ ᱵᱟᱹᱞᱤᱧ ᱮᱢᱟᱜᱼᱟ ᱵᱟᱲᱜᱮ ᱨᱮᱫᱚ᱾ ᱛᱚ, ᱛᱤᱦᱤᱧ ᱟᱵᱚ ᱛᱟᱞᱟᱨᱮ ᱥᱮᱴᱮᱨᱮᱱᱟᱭ, ᱟᱵᱚ ᱥᱚᱢᱚᱭ ᱮᱢᱟᱜ ᱵᱚᱱᱟᱭ, ᱟᱨ ᱢᱟᱱ ᱥᱚᱝᱠᱚᱨ ᱥᱚᱨᱮᱱ ᱜᱚᱢᱠᱮ᱾ ᱟᱨ ᱱᱚᱣᱟ ᱞᱟᱹᱜᱤᱫ ᱛᱮ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱟᱨ ᱟᱞᱮ ᱧᱮᱧᱮᱞᱤᱭᱟᱹ ᱥᱮᱫ ᱠᱷᱚᱱ ᱟᱢᱞᱮ ᱥᱟᱨᱦᱟᱣᱮᱫ ᱢᱮᱭᱟ᱾ ᱟᱨ ᱟᱢ ᱟᱱᱮ ᱣᱟᱞᱟ ᱵᱷᱚᱵᱤᱥ ᱨᱮ ᱩᱢᱤᱫ ᱦᱮᱱᱟᱜᱼᱟ ᱪᱮ ᱠᱤ ᱟᱞᱮ ᱞᱮᱠᱟᱱ ᱭᱩᱣᱟ ᱠᱚ ᱞᱟᱹᱜᱤᱫ ᱛᱮ ᱥᱮ ᱟᱱᱮ ᱣᱟᱞᱮ ᱯᱤᱲᱦᱤ ᱞᱟᱹᱜᱤᱫ ᱛᱮ ᱢᱤᱫᱴᱮᱱ ᱯᱨᱮᱨᱚᱱᱟ ᱨᱮᱱᱟᱜ ᱥᱨᱳᱛ ᱮᱢ ᱦᱩᱭ ᱫᱟᱲᱮᱭᱟᱜᱼᱟ᱾ ᱟᱨ ᱛᱮᱦᱮᱧ ᱡᱟᱦᱟᱸ ᱵᱚᱱ ᱱᱚᱣᱟ ᱜᱨᱟᱯᱷᱴᱤᱝ ᱴᱚᱢᱮᱴᱳ ᱵᱟᱠᱷᱨᱟ ᱛᱮ ᱟᱵᱚ ᱵᱚᱱ ᱟᱸᱡᱚᱢ ᱧᱟᱢ ᱠᱮᱫᱟ, ᱱᱚᱣᱟ ᱨᱮ ᱟᱨᱦᱚᱸ ᱡᱟᱦᱟᱱᱟᱜ ᱡᱩᱫᱤ ᱠᱩᱠᱞᱤ ᱟᱯᱮᱭᱟᱜ ᱛᱟᱦᱮᱱᱟ ᱛᱚ ᱠᱚᱢᱮᱱᱴ ᱯᱮ, ᱟᱨ ᱠᱚᱢᱮᱱᱴ ᱥᱮᱠᱥᱚᱱ ᱨᱮ ᱚᱞ ᱯᱮ ᱟᱯᱮ ᱠᱚᱣᱟᱜ ᱪᱮᱫ ᱠᱚᱥᱪᱮᱱ ᱛᱟᱦᱮᱱᱟ᱾ ᱚᱱᱟ ᱞᱮ ᱩᱢᱤᱫ ᱦᱮᱱᱟᱜᱼᱟ ᱪᱮ ᱠᱤ ᱟᱯᱮᱭᱟᱜ ᱠᱚᱥᱪᱮᱱ ᱡᱟᱹᱨᱩᱲ ᱚᱱᱟᱨᱮ ᱡᱚᱵᱟᱵ ᱞᱮ ᱮᱢᱟᱜᱼᱟ᱾ ᱟᱨ ᱡᱩᱫᱤ ᱱᱩᱭ ᱥᱟᱶᱛᱮ ᱡᱟᱦᱟᱸᱭ ᱯᱮ ᱧᱟᱯᱟᱢ ᱥᱟᱱᱟᱭᱮᱫ ᱯᱮᱭᱟ ᱥᱮ ᱟᱨᱦᱚᱸ ᱡᱟᱦᱟᱱᱟᱜ ᱴᱨᱮᱱᱤᱝ ᱦᱟᱛᱟᱣ ᱥᱟᱱᱟᱭᱮᱫ ᱯᱮᱭᱟ, ᱯᱨᱚᱥᱤᱠᱠᱷᱚᱱ ᱦᱟᱛᱟᱣ ᱥᱟᱱᱟᱭᱮᱫ ᱯᱮᱭᱟ, ᱛᱚ ᱱᱩᱭᱟᱜ ᱢᱳᱵᱟᱭᱤᱞ ᱱᱟᱢᱵᱟᱨ ᱦᱚᱸᱯᱮ ᱦᱟᱛᱟᱣ ᱠᱟᱛᱮ ᱯᱮ ᱠᱩᱞᱤ ᱫᱟᱲᱮᱭᱟᱭᱟ ᱥᱮ ᱱᱚᱣᱟ ᱯᱷᱤᱞᱰ ᱦᱚᱸᱯᱮ ᱵᱷᱤᱡᱤᱴ ᱫᱟᱲᱮᱭᱟᱜᱼᱟ᱾ ᱛᱚ ᱛᱤᱦᱤᱧ ᱟᱞᱮ ᱥᱟᱶ ᱡᱚᱯᱲᱟᱣ ᱞᱟᱹᱜᱤᱫ ᱛᱮ ᱟᱢ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱟᱨ ᱡᱚᱛᱚ ᱧᱮᱧᱮᱞ ᱠᱚᱜᱮ ᱤᱧ ᱟᱞᱥᱟ ᱥᱚᱨᱮᱱ ᱥᱮᱫ ᱠᱷᱚᱱ ᱥᱟᱭ ᱥᱟᱭ ᱡᱚᱦᱟᱨ ᱟᱨ ᱥᱟᱨᱦᱟᱣ᱾